ᱢᱮᱱᱮᱜᱼᱟ᱾ ᱱᱩᱠᱩ ᱜᱮ ᱦᱟᱹᱥᱩᱭᱮᱫ ᱠᱚᱣᱟ᱾ ᱮᱱᱠᱷᱟᱱ ᱪᱮᱫᱟᱜ ᱦᱟᱹᱥᱩᱭᱮᱫ ᱠᱚᱣᱟ, ᱠᱚᱥᱪᱮᱱ ᱟᱠᱚ ᱛᱮᱠᱚ ᱨᱟᱠᱟᱵ ᱢᱟᱥᱮ, ᱟᱠᱚ ᱛᱮᱜᱮ ᱛᱮᱞᱟ ᱠᱚ ᱧᱟᱢᱟ᱾ ᱟᱫᱚ ᱠᱚ ᱢᱮᱱᱟ, "ᱵᱟᱝ, ᱠᱷᱨᱤᱥᱴᱤᱭᱟᱱ ᱯᱮ ᱟᱴᱟᱜᱮᱫ ᱠᱚᱣᱟ, ᱟᱞᱮ ᱫᱷᱚᱨᱚᱢ ᱦᱚᱲ ᱯᱮ ᱟᱴᱟᱜᱮᱫ ᱠᱚᱣᱟ", ᱜᱷᱟᱱᱮ ᱜᱷᱟᱱᱮ ᱜᱮ ᱱᱚᱣᱟ ᱠᱟᱛᱷᱟ ᱠᱚ ᱨᱚᱲᱟ᱾ ᱟᱨᱮ ᱵᱷᱟᱹᱭ, ᱚᱱᱠᱟ ᱜᱮᱢ ᱠᱟᱹᱢᱤ ᱠᱟᱱᱟ᱾ ᱛᱮᱦᱮᱧ ᱩᱲᱤᱭᱟ ᱠᱚ ᱵᱟᱠᱚ ᱟᱴᱟᱠᱮᱫ ᱫᱚ, ᱵᱤᱦᱟᱨᱤ ᱠᱚ ᱵᱟᱠᱚ ᱟᱴᱟᱠᱮᱫ ᱫᱚ, ᱛᱤᱥ ᱠᱚ ᱢᱮᱱ ᱟᱠᱟᱜᱼᱟ? ᱭᱮ ᱡᱤᱱᱫᱮᱜᱤ ᱢᱮ ᱱᱟᱦᱤ ᱦᱳᱜᱟ ᱠᱚ ᱢᱮᱱ ᱟᱠᱟᱜᱼᱟ? ᱭᱮ ᱦᱚᱵᱮ ᱱᱟ ᱠᱚ ᱢᱮᱱ ᱟᱠᱟᱫ ᱛᱮ? ᱜᱮ ᱱᱩᱭ ᱥᱟᱢᱩᱭᱮᱞ ᱥᱚᱨᱮᱱ ᱦᱩᱭᱩᱜ ᱟᱨ ᱡᱟᱦᱟᱸ ᱜᱮ ᱫᱤᱥᱚᱢ ᱨᱮᱠᱚ ᱵᱤᱨᱳᱫᱷᱮᱜᱼᱟ, ᱱᱚᱣᱟ ᱫᱚ ᱢᱩᱨᱠᱷᱟᱢᱤ ᱠᱟᱱᱟ᱾ ᱱᱚᱣᱟ ᱞᱮᱠᱟᱱᱟᱜ ᱨᱚᱲ ᱠᱚ ᱵᱟᱹᱜᱤ ᱯᱮ, ᱟᱨ ᱵᱟᱠᱷᱟᱱ ᱫᱚ ᱢᱤᱢᱤᱫᱴᱟᱝ ᱛᱮᱞᱮ ᱥᱮᱸᱫᱽᱨᱟ ᱯᱮᱭᱟ᱾ ᱱᱚᱣᱟ ᱞᱟᱹᱜᱤᱫ, ᱡᱟᱹᱛᱤ ᱞᱟᱹᱜᱤᱫ ᱫᱚ ᱟᱞᱮᱭᱟᱜ ᱡᱤᱣᱤ ᱪᱟᱞᱟᱜ ᱨᱮᱦᱚᱸ ᱵᱟᱞᱮ ᱟᱲᱟᱜ ᱟᱯᱮᱭᱟ᱾ ᱱᱚᱝᱠᱟᱱ ᱵᱮᱠᱩᱯ, ᱱᱚᱝᱠᱟᱱ ᱢᱟᱱᱮ ᱦᱟᱨᱟᱢᱤ ᱦᱚᱲ ᱠᱚᱫᱚ ᱱᱚᱣᱟ ᱫᱤᱥᱚᱢ ᱫᱷᱟᱹᱨᱛᱤ ᱨᱮ ᱵᱟᱝ ᱫᱚᱦᱚ ᱨᱮᱭᱟᱜ ᱫᱚᱨᱠᱟᱨᱚᱜ ᱠᱟᱱᱟ᱾ ᱵᱤᱨ ᱫᱟᱨᱮ ᱨᱤᱱᱤᱡ ᱵᱟᱹᱭᱨᱤ ᱫᱚ ᱚᱠᱚᱭ ᱠᱟᱱᱟ? ᱵᱤᱨ ᱵᱟᱹᱨᱩᱫ ᱨᱤᱱᱤᱡ ᱫᱟᱨᱮ ᱫᱚ ᱫᱟᱨᱮ ᱜᱮ᱾ ᱪᱮᱫ ᱞᱮᱠᱟᱛᱮ? ᱴᱟᱸᱜᱟ ᱪᱩᱯᱤ ᱨᱮ ᱡᱩᱫᱤ ᱦᱩᱱᱟᱹᱝ ᱫᱟᱨᱮ ᱵᱟᱭ ᱵᱚᱞᱚ ᱠᱚᱜᱼᱟ, ᱮᱱᱠᱷᱟᱱ ᱫᱚ ᱵᱤᱨ ᱫᱟᱨᱮ ᱛᱤᱥ ᱦᱚᱸ ᱵᱟᱭ ᱢᱩᱪᱟᱹᱫ ᱠᱚᱜᱼᱟ᱾ ᱟᱫᱚ ᱚᱱᱟ ᱞᱮᱠᱟᱛᱮ ᱱᱟᱦᱟᱜ ᱱᱩᱭ ᱡᱟᱦᱟᱸ ᱥᱟᱢᱩᱭᱮᱞ ᱥᱚᱨᱮᱱ, ᱯᱟᱪᱷᱮ ᱴᱟᱸᱜᱟ ᱪᱩᱯᱤ ᱨᱮᱠᱚ ᱞᱟᱜᱟᱣ ᱟᱠᱟᱫ ᱢᱮᱭᱟ? ᱴᱟᱸᱜᱟ ᱪᱩᱯᱤ ᱨᱮ ᱡᱩᱫᱤᱢ ᱞᱟᱜᱟᱣ ᱦᱚᱪᱚ ᱟᱠᱟᱱᱟ, ᱮᱱᱠᱷᱟᱱ ᱫᱚ ᱱᱚᱣᱟ ᱡᱟᱹᱛᱤ ᱫᱟᱨᱮ ᱫᱚ ᱟᱢ ᱜᱮᱢ ᱢᱟᱜᱟ᱾ ᱟᱫᱚ ᱱᱟᱦᱟᱜ ᱥᱚᱨᱮᱱ ᱫᱚᱭ ᱥᱚᱨᱮᱱ ᱠᱟᱱ ᱜᱮᱭᱟ᱾ ᱩᱱᱤ ᱫᱚ ᱥᱤᱝᱨᱟᱹᱭ ᱥᱚᱨᱮᱱ, ᱦᱟᱹᱱᱤ ᱫᱚ ᱥᱟᱢᱩᱭᱮᱞ ᱥᱚᱨᱮᱱ᱾ ᱯᱩᱥᱴᱤ ᱢᱮᱱ ᱠᱮᱫ ᱠᱷᱟᱱ ᱫᱚ ᱵᱟᱭ ᱦᱩᱭᱩᱜᱼᱟ, ᱥᱟᱱᱛᱟᱲ ᱢᱮᱱ ᱠᱮᱫ ᱠᱷᱟᱱ ᱵᱟᱭ ᱦᱩᱭᱩᱜᱼᱟ, ᱥᱚᱨᱮᱱ ᱥᱚᱨᱮᱱ ᱢᱮᱱ ᱠᱮᱫ ᱠᱷᱟᱱ ᱵᱟᱭ ᱦᱩᱭᱩᱜᱼᱟ᱾ ᱵᱷᱮᱫ ᱠᱟᱛᱷᱟ ᱢᱮᱱᱟᱜᱼᱟ᱾ ᱱᱚᱣᱟ ᱡᱟᱦᱟᱸ ᱥᱟᱢᱩᱭᱮᱞ ᱥᱚᱨᱮᱱ, ᱱᱚᱣᱟ ᱱᱟᱥᱮᱱᱟᱜ ᱩᱭᱦᱟᱹᱨ ᱧᱚᱜ ᱢᱮ ᱡᱮ ᱴᱟᱺᱰᱤ ᱵᱚᱸᱜᱟ ᱨᱮ ᱥᱚᱨᱮᱱ ᱠᱚᱫᱚ ᱵᱷᱮᱰᱟ ᱠᱚ ᱵᱚᱸᱜᱟᱭᱟ᱾ ᱥᱟᱢᱩᱭᱮᱞ ᱥᱚᱨᱮᱱ ᱵᱷᱮᱰᱟᱭ ᱵᱚᱸᱜᱟᱭᱟ ᱛᱚ? ᱡᱚᱦᱟᱨ ᱮᱥᱮᱱ ᱞᱟᱭᱤᱵᱷ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱥᱳᱥᱟᱞ ᱢᱤᱰᱤᱭᱟ ᱨᱮ ᱡᱟᱦᱟᱸ ᱞᱮᱠᱟ ᱛᱮᱵᱚᱱ ᱧᱮᱞ ᱮᱫᱟ, ᱚᱞᱪᱤᱠᱤ ᱵᱤᱨᱳᱫᱷᱤ ᱠᱚᱣᱟᱜ ᱢᱩᱫᱽ ᱨᱮ ᱟᱨᱦᱚᱸ ᱢᱤᱫᱴᱟᱝ ᱮ ᱥᱟᱢᱟᱝ ᱨᱮ ᱦᱮᱡ ᱟᱠᱟᱱᱟᱭ, ᱡᱟᱦᱟᱸ ᱞᱮᱠᱟ ᱫᱚ ᱥᱟᱢᱩᱭᱮᱞ ᱥᱚᱨᱮᱱ᱾ ᱡᱟᱦᱟᱸ ᱞᱮᱠᱟ ᱠᱟᱛᱷᱟ ᱠᱚᱭ ᱨᱚᱲ ᱟᱠᱟᱫᱟᱭ, ᱡᱟᱦᱟᱸ ᱞᱮᱠᱟ ᱢᱤᱫᱴᱟᱝ ᱥᱤᱝᱜᱟᱨ, ᱯᱷᱮᱢᱟᱥ ᱥᱤᱝᱜᱟᱨ, ᱩᱱᱤ ᱦᱚᱸᱭ ᱚᱯᱚᱢᱟᱱ ᱛᱟᱨᱟᱣ ᱟᱠᱟᱫᱮᱭᱟ, ᱡᱟᱦᱟᱸ ᱫᱚ ᱥᱤᱝᱨᱟᱹᱭ ᱥᱚᱨᱮᱱ ᱮ ᱚᱯᱚᱢᱟᱱ ᱟᱠᱟᱫᱮᱭᱟ, ᱚᱞᱪᱤᱠᱤ ᱵᱤᱨᱳᱫᱷ ᱟᱠᱟᱫᱟᱭ᱾ ᱠᱟᱛᱷᱟᱜ ᱠᱟᱱᱟ ᱵᱚᱱ ᱱᱚᱣᱟ ᱠᱚ ᱤᱫᱤ ᱠᱟᱛᱮ, ᱪᱚᱨᱪᱟ ᱪᱟᱞᱟᱜ ᱠᱟᱱᱟ᱾ ᱛᱮᱦᱮᱧ ᱡᱟᱣ ᱫᱤᱱ ᱞᱮᱠᱟᱜᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫ ᱠᱤᱱᱟ, ᱡᱟᱦᱟᱸ ᱫᱚ ᱱᱤᱞᱚᱢᱚᱱᱤ ᱜᱚᱝᱠᱮ, ᱚᱱᱟ ᱥᱟᱶᱛᱮ ᱵᱷᱚᱵᱮᱱᱫᱚᱨ ᱜᱚᱝᱠᱮ ᱛᱟᱹᱠᱤᱱ᱾ ᱟᱨ ᱚᱱᱟ ᱥᱟᱶᱛᱮ ᱥᱟᱹᱜᱩᱱ ᱫᱟᱨᱟᱢ ᱜᱚᱝᱠᱮ᱾ ᱥᱟᱱᱟᱢ ᱠᱚ ᱡᱚᱦᱟᱨ᱾ ᱡᱚᱦᱟᱨ, ᱡᱚᱦᱟᱨ, ᱡᱚᱦᱟᱨ᱾ ᱮᱛᱚᱦᱚᱵ ᱨᱮ ᱦᱤᱡᱩᱜ ᱟᱹᱧ ᱵᱷᱚᱵᱮᱱᱫᱚᱨ ᱜᱚᱝᱠᱮ ᱴᱷᱮᱱ᱾ ᱜᱚᱝᱠᱮ, ᱱᱤᱛ ᱡᱟᱦᱟᱸ ᱞᱮᱠᱟ ᱵᱚᱱ ᱧᱮᱞ ᱮᱫᱟ ᱦᱟᱸᱜ, ᱱᱩᱠᱩ ᱚᱞᱪᱤᱠᱤ ᱵᱤᱨᱳᱫᱷᱤ ᱠᱚ ᱠᱤᱪᱷᱩ ᱫᱤᱱ ᱞᱟᱦᱟ ᱨᱮᱜᱮ ᱠᱚ ᱩᱰᱩᱝ ᱞᱮᱱ ᱛᱟᱦᱮᱸᱫ ᱠᱚ, ᱡᱟᱦᱟᱸ ᱫᱚ ᱫᱚᱢᱮ ᱡᱟᱹᱥᱛᱤ ᱚᱞᱪᱤᱠᱤ ᱠᱚ ᱵᱤᱨᱳᱫᱷ ᱮᱫ ᱛᱟᱦᱮᱸᱫ᱾ ᱟᱠᱚ ᱴᱷᱮᱱ ᱡᱟᱦᱟᱱᱟᱜ ᱞᱚᱡᱤᱠ ᱵᱟᱹᱪᱩᱜᱼᱟ, ᱡᱟᱦᱟᱱᱟᱜ ᱜᱮ ᱟᱹᱛᱷᱟᱹᱲᱤ ᱠᱚ ᱞᱟᱹᱭᱮᱫ ᱛᱟᱦᱮᱸᱫ᱾ ᱚᱱᱟ ᱢᱩᱫᱽ ᱨᱮᱜᱮ ᱱᱤᱛ ᱟᱨᱦᱚᱸ ᱢᱤᱫ ᱦᱚᱲ ᱠᱚ ᱵᱷᱮᱡᱟ ᱠᱮᱫᱮᱭᱟ, ᱡᱟᱦᱟᱸ ᱫᱚ ᱥᱟᱢᱩᱭᱮᱞ ᱥᱚᱨᱮᱱ᱾ ᱚᱞᱪᱤᱠᱤ ᱵᱤᱨᱳᱫᱷ ᱥᱟᱶ ᱥᱟᱶᱛᱮ ᱡᱟᱦᱟᱸ ᱞᱮᱠᱟ ᱱᱚᱰᱮ ᱧᱮᱞᱚᱜ ᱠᱟᱱᱟ, ᱥᱟᱱᱛᱟᱲ ᱠᱚ ᱢᱩᱫᱽᱨᱮ ᱡᱟᱦᱟᱸᱭ ᱜᱚᱝᱠᱮ ᱠᱚ ᱢᱮᱱᱟᱜ ᱠᱚᱣᱟ, ᱧᱩᱛᱩᱢᱟᱱ ᱜᱚᱝᱠᱮ ᱠᱚ, ᱱᱩᱠᱩ ᱠᱚᱦᱚᱸᱭ ᱚᱯᱚᱢᱟᱱᱮᱫ ᱠᱚᱣᱟ᱾ ᱪᱮᱫ ᱮᱢ ᱢᱮᱱᱟ ᱮᱛᱚᱦᱚᱵ ᱨᱮ, ᱵᱷᱚᱵᱮᱱᱫᱚᱨ ᱜᱚᱝᱠᱮ? ᱡᱟᱦᱳ, ᱱᱚᱣᱟ SNB live ᱨᱮ ᱛᱮᱦᱮᱧ ᱡᱟᱦᱳ ᱥᱟᱱᱟᱢ ᱠᱚᱜᱮ ᱟᱛᱟᱝ ᱫᱟᱨᱟᱢ ᱡᱚᱦᱟᱨ᱾ ᱛᱚᱵᱮ ᱱᱚᱣᱟ ᱡᱟᱦᱟᱸ ᱚᱞᱪᱤᱠᱤ ᱨᱮᱱᱟᱜ ᱵᱤᱨᱳᱫᱷ, ᱱᱚᱣᱟ ᱫᱚ ᱵᱤᱨᱳᱫᱷ ᱜᱮᱭᱟ ᱠᱚ ᱦᱚᱲ᱾ ᱢᱮᱱᱠᱷᱟᱱ ᱚᱠᱚᱭ ᱵᱟᱭ ᱵᱤᱨᱳᱫᱷ ᱠᱷᱟᱱ ᱟᱵᱚᱣᱟᱜ ᱞᱟᱵᱷ ᱦᱩᱭᱩᱜᱼᱟ, ᱚᱠᱚᱭ ᱵᱤᱨᱳᱫᱷ ᱠᱷᱟᱱ ᱟᱵᱚᱣᱟᱜ ᱪᱮᱫ ᱦᱚᱸ ᱜᱟᱪᱟ ᱵᱟᱭ ᱦᱩᱭᱩᱜᱼᱟ, ᱚᱱᱟ ᱦᱩᱭᱩᱜ ᱠᱟᱱᱟ ᱛᱩᱞᱟᱹ ᱨᱮᱱᱟᱜ ᱠᱟᱛᱷᱟ᱾ ᱪᱤᱠᱟᱹᱛᱮ ᱛᱮᱦᱮᱧ ᱟᱵᱚᱨᱤᱱ ᱦᱚᱲ, ᱢᱟᱱᱮ 99.9% ᱟᱵᱚᱨᱤᱱ ᱦᱚᱲ ᱠᱚ ᱥᱟᱯᱳᱨᱴ ᱟᱠᱟᱫᱟ᱾ ᱚᱱᱟ ᱥᱟᱶᱛᱮ ᱛᱮᱦᱮᱧ ᱳᱰᱤᱥᱟ ᱥᱚᱨᱠᱟᱨ, ᱵᱮᱝᱜᱚᱞ ᱥᱚᱨᱠᱟᱨ, ᱡᱷᱟᱲᱠᱷᱚᱸᱰ ᱥᱚᱨᱠᱟᱨ, ᱚᱱᱟ ᱥᱟᱶᱛᱮ ᱟᱥᱟᱢ ᱥᱚᱨᱠᱟᱨ, ᱟᱨᱦᱚᱸ ᱯᱩᱱᱤ ᱠᱮᱱᱫᱨᱚ ᱥᱚᱨᱠᱟᱨ, ᱱᱩᱠᱩ ᱥᱟᱱᱟᱢ ᱟᱱᱛᱮ ᱱᱚᱣᱟ ᱚᱞᱪᱤᱠᱤ ᱠᱚ ᱥᱟᱯᱳᱨᱴ ᱠᱮᱜᱼᱟ ᱟᱨ ᱤᱨᱟᱹᱞ ᱫᱷᱟᱯ ᱨᱮ ᱱᱚᱣᱟ ᱠᱚ ᱢᱮᱥᱟ ᱠᱮᱜᱼᱟ᱾ ᱟᱫᱚ ᱱᱩᱭ ᱡᱟᱦᱟᱸ ᱥᱟᱢᱩᱭᱮᱞ ᱥᱚᱨᱮᱱᱮ ᱵᱤᱨᱳᱫᱷᱮᱜᱼᱟ, ᱟᱡ ᱢᱚᱱᱮᱛᱮ ᱪᱮᱫ ᱱᱟᱭ ᱵᱷᱟᱹᱵᱤᱭᱮᱜᱼᱟ? ᱮᱱᱠᱷᱟᱱ ᱱᱚᱣᱟ ᱡᱟᱦᱟᱸ ᱱᱟᱭ ᱵᱤᱨᱳᱫᱷᱮᱜᱼᱟ, ᱱᱚᱣᱟ ᱫᱚ ᱟᱹᱰᱤ, ᱚᱱᱮ ᱵᱟᱠᱚ ᱢᱮᱱᱟ, ᱪᱮᱨᱦᱟ ᱟᱲᱟᱝ ᱛᱮ ᱢᱮᱱ ᱞᱮᱠᱷᱟᱱ ᱠᱚᱠᱞᱚ, ᱠᱚᱠᱞᱚ ᱦᱚᱲ ᱠᱚ ᱵᱤᱨᱳᱫᱷᱟ᱾ ᱟᱫᱚ ᱟᱡ ᱛᱮᱜᱮ ᱟᱡᱟᱜ ᱡᱟᱦᱟᱸ ᱟᱹᱠᱤᱞ ᱜᱮᱭᱟᱱ ᱛᱮᱫ ᱫᱤᱥᱚᱢ ᱦᱚᱲᱮ ᱥᱚᱫᱚᱨ ᱟᱠᱚ ᱠᱟᱱᱟ᱾ ᱱᱚᱣᱟ ᱠᱟᱛᱷᱟᱭ ᱥᱚᱫᱚᱨ ᱟᱠᱚ ᱠᱟᱱᱟ ᱡᱮ ᱥᱟᱹᱨᱤᱜᱮ ᱥᱟᱢᱩᱭᱮᱞ ᱥᱚᱨᱮᱱ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱜᱟᱛᱟᱠ ᱨᱮ ᱛᱤᱱᱟᱹᱜ ᱮ ᱢᱩᱨᱩᱠᱟ ᱟᱨ ᱛᱤᱱᱟᱹᱜ ᱮ ᱠᱚᱠᱞᱚᱣᱟ᱾ ᱚᱱᱟ ᱞᱮᱠᱟ ᱦᱤᱥᱟᱹᱵ ᱛᱮ ᱱᱟᱦᱟᱜ ᱡᱟᱦᱟᱸ ᱥᱟᱢᱩᱭᱮᱞ ᱥᱚᱨᱮᱱᱮ ᱵᱤᱨᱳᱫᱷ ᱠᱮᱜᱼᱟ, ᱟᱫᱚ ᱱᱚᱣᱟ ᱵᱤᱨᱳᱫᱷ ᱫᱚ ᱪᱮᱫ ᱮ ᱞᱟᱵᱷ ᱞᱮᱠᱟᱭ ᱟᱹᱭᱠᱟᱹᱣᱮᱫ ᱛᱟᱦᱮᱸᱫ, ᱚᱱᱟ ᱢᱟ ᱵᱟᱭ ᱚᱱᱩᱢᱟᱱᱚᱜ ᱠᱟᱱᱟ᱾ ᱪᱤᱠᱟᱹᱛᱮ ᱟᱡ ᱦᱚᱸ ᱱᱟᱦᱟᱜ ᱮ ᱢᱮᱱᱮᱜᱼᱟ, ᱥᱟᱱᱛᱟᱲ ᱠᱟᱱᱟᱭ ᱢᱮᱱᱛᱮ ᱟᱡ ᱦᱚᱸᱭ ᱢᱮᱱᱮᱜᱼᱟ᱾ ᱢᱮᱱᱠᱷᱟᱱ ᱱᱚᱣᱟ ᱚᱞᱪᱤᱠᱤ ᱫᱚ ᱡᱤᱱᱫᱮᱜᱤ ᱨᱮ ᱛᱤᱥ ᱦᱚᱸ ᱵᱟᱭ ᱦᱩᱭᱩᱜᱼᱟ᱾ ᱟᱫᱚ ᱠᱚᱭᱚᱜ ᱟᱹᱪᱩᱨᱮᱜᱼᱟ ᱪᱮ ᱵᱟᱝᱟ ᱫᱤᱥᱚᱢ? ᱠᱩᱧ ᱨᱚᱴᱮ ᱞᱮᱠᱟ ᱪᱚᱴ ᱜᱮ ᱠᱚᱭᱚᱜᱮᱫ ᱫᱚᱭ᱾ ᱟᱨᱮ ᱵᱷᱟᱹᱭ, ᱛᱮᱦᱮᱧ ᱡᱟᱦᱟᱸ ᱜᱮ ᱱᱟᱜ ᱵᱷᱟᱨᱚᱛ ᱨᱮᱱᱟᱜ ᱡᱟᱦᱟᱸ ᱜᱮ ᱱᱟᱜ ᱯᱨᱚᱫᱮᱥ ᱢᱮᱱᱟᱜ, ᱡᱚᱛᱚ ᱯᱨᱚᱫᱮᱥ ᱵᱷᱤᱛᱨᱤ ᱠᱷᱚᱱᱟᱜ ᱠᱮᱱᱫᱨᱚ ᱥᱚᱨᱠᱟᱨ ᱡᱟᱦᱟᱸ 8 ᱫᱷᱟᱯ ᱨᱮ ᱥᱤᱨᱤᱭᱟᱞ ᱱᱚᱢᱵᱚᱨ 22 ᱨᱮ ᱱᱚᱣᱟ ᱪᱤᱠᱤ ᱫᱚ ᱵᱷᱟᱨᱚᱛ ᱥᱚᱨᱠᱟᱨᱮ ᱢᱟᱱᱟᱣ ᱠᱮᱜᱼᱟᱭ, ᱵᱟᱛᱟᱣ ᱠᱮᱜᱼᱟᱭ ᱟᱨ ᱛᱮᱦᱮᱧᱮ ᱥᱟᱨ ᱠᱮᱫ, ᱥᱟᱹᱜᱩᱱ ᱠᱮᱫ, ᱜᱮᱞᱮ ᱵᱤᱞᱤ ᱠᱮᱜᱼᱟᱭ᱾ ᱚᱱᱟ ᱥᱟᱶᱛᱮ ᱛᱮᱦᱮᱧ ᱟᱵᱚ ᱡᱩᱫᱤ ᱵᱚᱱ ᱢᱮᱱᱟ ᱱᱚᱣᱟ ᱠᱟᱛᱷᱟ, ᱛᱮᱦᱮᱧ ᱵᱟᱝᱞᱟᱫᱮᱥ ᱨᱮᱱᱟᱜ ᱠᱟᱛᱷᱟ ᱨᱮᱦᱚᱸ ᱪᱚᱨᱪᱟ ᱪᱟᱹᱞᱩ ᱟᱠᱟᱱᱟ, ᱱᱮᱯᱟᱞ ᱨᱮᱠᱚ ᱚᱞᱚᱜ ᱠᱟᱱᱟ, ᱱᱮᱯᱟᱞ ᱨᱮ ᱥᱮᱬᱟᱭᱮᱱᱟ᱾ ᱚᱱᱟ ᱥᱟᱶᱛᱮ ᱤᱱᱴᱟᱨᱱᱮᱥᱱᱟᱞ ᱨᱮ ᱡᱟᱦᱟᱱᱟᱜ ᱠᱟᱛᱷᱟ ᱢᱮᱱᱟᱜᱼᱟ, ᱣᱤᱠᱤᱯᱤᱰᱤᱭᱟ ᱞᱮᱠᱟᱱᱟᱜ ᱠᱚ, ᱤᱭᱩᱴᱤᱭᱩᱵᱽ ᱞᱮᱠᱟᱱᱟᱜ ᱠᱚ, ᱱᱩᱠᱩ ᱠᱚᱦᱚᱸ ᱛᱮᱦᱮᱧ ᱱᱚᱣᱟ ᱚᱞ ᱪᱤᱠᱤ ᱠᱟᱛᱷᱟ ᱠᱚ ᱥᱟᱹᱨᱤᱭᱟᱫᱼᱟ᱾ ᱟᱨ ᱛᱮᱦᱮᱧ ᱱᱚᱣᱟ ᱚᱞ ᱪᱤᱠᱤ ᱢᱟᱫᱽᱫᱷᱚᱢ ᱛᱮ ᱛᱮᱦᱮᱧ ᱫᱤᱥᱚᱢ ᱡᱟᱠ ᱨᱤᱱ ᱦᱚᱲ ᱟᱠᱚ ᱦᱚᱸᱠᱚ ᱥᱮᱪᱮᱫ ᱛᱟᱨᱟᱭᱮᱫ ᱠᱚᱣᱟ᱾ ᱛᱮᱦᱮᱧ UNO ᱞᱮᱠᱟᱱ ᱦᱚᱲ, ᱛᱮᱦᱮᱧ ᱣᱤᱠᱤᱯᱤᱰᱤᱭᱟ ᱞᱮᱠᱟᱱ ᱦᱚᱲ, ᱤᱭᱩᱴᱤᱭᱩᱵᱟᱨ ᱞᱮᱠᱟᱱ ᱦᱚᱲ ᱛᱮᱦᱮᱧ ᱱᱚᱣᱟ ᱠᱟᱛᱷᱟ ᱠᱚ ᱠᱩᱠᱞᱤ ᱠᱟᱱᱟ, ᱱᱩᱱᱟᱹᱜ ᱱᱟᱯᱟᱭ ᱪᱤᱠᱤ ᱚᱠᱚᱭᱟᱜ ᱠᱟᱱᱟ? ᱟᱨ ᱥᱟᱢᱩᱭᱮᱞ ᱥᱚᱨᱮᱱ ᱛᱮᱦᱮᱧᱮ ᱜᱟᱞᱢᱟᱨᱟᱣ ᱠᱟᱱᱟ, ᱱᱚᱣᱟ ᱡᱤᱱᱫᱮᱜᱤ ᱨᱮ ᱵᱟᱭ ᱦᱩᱭᱩᱜᱼᱟ᱾ ᱮᱱᱠᱷᱟᱱ ᱥᱟᱢᱩᱭᱮᱞ ᱥᱚᱨᱮᱱ ᱫᱚ ᱠᱚᱠᱞᱚ ᱦᱚᱲ ᱠᱟᱱᱟᱭ ᱪᱮ ᱵᱟᱝ ᱠᱟᱱᱟ? ᱫᱤᱥᱚᱢ ᱦᱚᱲ ᱠᱚ ᱢᱟ ᱟᱯᱮ ᱜᱮ ᱛᱟᱵᱚᱱ ᱢᱮᱱ ᱯᱮ, ᱥᱟᱹᱨᱤᱜᱮ ᱥᱟᱢᱩᱭᱮᱞ ᱥᱚᱨᱮᱱ ᱮ ᱠᱚᱠᱞᱚᱣᱟ ᱪᱮ ᱵᱟᱝ? ᱪᱮᱠᱟᱛᱮ ᱟᱢ ᱡᱩᱫᱤ ᱥᱟᱱᱛᱟᱲ ᱜᱟᱛᱟᱠ ᱦᱚᱲᱮᱢ ᱞᱟᱹᱭᱩᱜ ᱠᱟᱱᱟ, ᱮᱱᱠᱷᱟᱱ ᱱᱚᱣᱟᱢ ᱵᱤᱨᱳᱫᱷᱮᱜᱼᱟ, ᱮᱱᱠᱷᱟᱱ ᱢᱟ ᱟᱨᱦᱚᱸ ᱛᱮᱦᱚᱸ ᱠᱚᱠᱞᱚ ᱦᱚᱲ ᱠᱟᱱᱟᱢ᱾ ᱪᱮᱠᱟᱛᱮ ᱛᱮᱦᱮᱧ ᱮᱴᱟᱜ ᱜᱟᱛᱟᱠ ᱨᱮᱱ ᱦᱚᱲ ᱛᱮᱦᱮᱧ ᱡᱚᱛᱚ ᱦᱚᱲ ᱠᱚ ᱨᱮᱥᱯᱮᱠᱴᱟᱫᱟ, ᱡᱚᱛᱚ ᱦᱚᱲ ᱢᱟᱹᱱ ᱠᱚ ᱮᱢᱟᱱᱟ᱾ ᱛᱮᱦᱮᱧ ᱳᱰᱤᱥᱟ ᱨᱮᱱ ᱦᱩᱭᱮᱱ, ᱛᱮᱦᱮᱧ ᱡᱷᱟᱲᱠᱷᱚᱸᱰ ᱨᱮᱱ ᱦᱩᱭᱮᱱ, ᱛᱮᱦᱮᱧ ᱵᱮᱝᱜᱚᱞ ᱨᱮᱱ ᱦᱩᱭᱮᱱ, ᱛᱮᱦᱮᱧ ᱟᱥᱟᱢ ᱨᱮᱱ ᱦᱩᱭᱮᱱ, ᱦᱚᱲ ᱢᱟᱠᱚ ᱨᱮᱥᱯᱮᱠᱴᱮᱰ, ᱢᱟᱹᱱᱟᱱᱟ ᱠᱚ᱾ ᱚᱱᱟ ᱥᱟᱶᱛᱮ ᱚᱸᱰᱮᱱ ᱠᱚ ᱡᱟᱦᱟᱸ ᱥᱚᱨᱠᱟᱨᱤ ᱫᱷᱟᱯ ᱢᱮᱱᱟᱜᱼᱟ, ᱥᱚᱨᱠᱟᱨᱤ ᱢᱟᱫᱽᱫᱷᱚᱢ ᱢᱮᱱᱟᱜᱼᱟ, ᱚᱱᱟ ᱨᱮᱦᱚᱸ ᱛᱮᱦᱮᱧ ᱠᱚ ᱜᱮᱞᱮ ᱵᱤᱞᱤ ᱦᱚᱪᱚᱣᱟᱫᱼᱟ᱾ ᱟᱨ ᱛᱮᱦᱮᱧ ᱱᱚᱣᱟ ᱞᱟᱦᱟᱱᱛᱤ ᱞᱟᱹᱜᱤᱫ ᱟᱵᱚ ᱠᱚ ᱥᱟᱶ ᱥᱟᱶᱛᱮ ᱫᱤᱥᱚᱢ ᱦᱚᱲ ᱡᱟᱦᱟᱸ ᱜᱮ ᱱᱟᱦᱟᱜ ᱱᱚᱜᱼᱚᱭ ᱢᱮᱱᱟᱜᱼᱟ, ᱛᱮᱦᱮᱧ ᱥᱮᱱᱮᱪᱮᱫ ᱠᱷᱚᱱᱟᱜ ᱮᱦᱚᱵ ᱠᱟᱛᱮ ᱛᱮᱦᱮᱧ ᱟᱵᱚ ᱱᱚᱣᱟ ᱱᱟᱦᱟᱜ ᱤᱱᱴᱟᱨᱱᱮᱥᱱᱟᱞ ᱫᱷᱟᱹᱨᱤᱡ ᱱᱚᱣᱟ ᱠᱟᱛᱷᱟ ᱪᱷᱟᱨᱟᱣ ᱯᱟᱥᱱᱟᱣ ᱮᱱᱟ᱾ ᱟᱨ ᱥᱟᱢᱩᱭᱮᱞ ᱥᱚᱨᱮᱱ ᱫᱚ ᱟᱫᱚ ᱪᱮᱫ ᱞᱤᱧ ᱢᱮᱱᱟ ᱱᱚᱰᱮ, ᱢᱮᱱ ᱡᱚᱝ ᱦᱚᱸ ᱞᱟᱡᱟ ᱯᱟᱲᱟ ᱠᱟᱛᱷᱟ ᱠᱟᱱᱟ, ᱵᱟᱝ ᱫᱚ ᱢᱮᱱᱚᱜ, ᱵᱟᱝ ᱫᱚ ᱵᱟᱭ ᱢᱮᱱᱚᱜ᱾ ᱛᱚᱵᱮ ᱥᱟᱢᱩᱭᱮᱞ ᱥᱚᱨᱮᱱ ᱟᱡ ᱛᱮᱜᱮ ᱩᱭᱦᱟᱹᱨᱚᱜ ᱫᱚᱨᱠᱟᱨ ᱠᱟᱱᱟ, ᱱᱚᱣᱟ ᱡᱟᱦᱟᱸ ᱡᱤᱱᱤᱥ ᱪᱟᱭ ᱨᱚᱲᱮᱜᱼᱟ, ᱟᱫᱚ ᱟᱡ ᱛᱮᱜᱮ ᱩᱭᱩᱝᱚᱜ ᱢᱟᱭ᱾ ᱟᱹᱞᱤᱧ ᱫᱚ ᱪᱮᱫ ᱞᱤᱧ ᱢᱮᱛᱟᱭᱟ, ᱱᱩᱱᱟᱹᱜ ᱢᱟᱱᱮ ᱦᱤᱱᱢᱟᱱ ᱦᱚᱲ ᱵᱟᱹᱲᱤᱡᱟᱱ ᱢᱮᱱ ᱠᱟᱛᱮ ᱟᱯᱱᱟᱨᱟᱜ ᱟᱲᱟᱝ ᱵᱮᱨᱵᱟᱫ ᱦᱚᱸ ᱵᱟᱭ ᱵᱮᱥᱟ᱾ ᱚᱱᱟᱛᱮ ᱱᱚᱝᱠᱟᱱᱟᱜ ᱦᱚᱲᱟᱜ ᱠᱟᱛᱷᱟ ᱫᱚ ᱪᱮᱫ ᱦᱚᱸ ᱫᱤᱥᱚᱢ ᱨᱮ ᱯᱷᱚᱨᱚᱠ ᱵᱟᱭ ᱯᱟᱲᱟᱜᱼᱟ᱾ ᱚᱠᱚᱭ ᱦᱚᱸ ᱵᱟᱭ ᱠᱚ ᱠᱳᱱᱳ, ᱢᱟᱱᱮ ᱮᱴᱠᱮᱴᱚᱬᱮ ᱛᱟᱠᱚ ᱚᱠᱚᱭᱟᱜ ᱦᱚᱸ ᱵᱟᱭ ᱦᱩᱭᱩᱜ ᱠᱟᱱᱟ᱾ ᱡᱩᱫᱤ ᱵᱟᱪᱷᱟᱜ ᱠᱟᱱᱟᱭ, ᱮᱱᱠᱷᱟᱱ ᱫᱚ ᱥᱟᱢᱩᱭᱮᱞ ᱥᱚᱨᱮᱱ ᱮ ᱵᱟᱪᱷᱟᱜ ᱠᱟᱱᱟ, ᱚᱱᱟ ᱪᱷᱟᱰᱟ ᱫᱚ ᱟᱨ ᱪᱮᱫ ᱦᱚᱸ᱾ ᱱᱤᱞᱚᱢᱚᱱᱤ ᱜᱚᱝᱠᱮ, ᱮᱱᱠᱷᱟᱱ ᱱᱤᱛ ᱤᱧ ᱦᱤᱡᱩᱜᱼᱟ ᱱᱤᱞᱚᱢᱚᱱᱤ ᱜᱚᱝᱠᱮ ᱴᱷᱮᱱ᱾ ᱱᱤᱞᱚᱢᱚᱱᱤ ᱜᱚᱝᱠᱮ, ᱟᱢ ᱪᱮᱫ ᱮᱢ ᱞᱟᱹᱭᱟ, ᱱᱩᱭ ᱥᱟᱢᱩᱭᱮᱞ ᱥᱚᱨᱮᱱ ᱡᱟᱦᱟᱸ ᱞᱮᱠᱟᱭ ᱵᱤᱨᱳᱫᱷ ᱮᱫᱟᱭ, ᱱᱚᱣᱟ ᱨᱮ ᱪᱮᱫ ᱜᱟᱹᱦᱤᱨ ᱩᱭᱦᱟᱹᱨ ᱢᱮᱱᱟᱜᱼᱟ? ᱪᱮᱫᱟᱜ ᱠᱚ ᱵᱤᱨᱳᱫᱷ ᱮᱫᱟ? ᱥᱟᱢᱩᱭᱮᱞ ᱥᱚᱨᱮᱱ ᱥᱟᱱᱛᱟᱲᱮ ᱞᱟᱹᱭᱚᱜ ᱠᱟᱱᱟ, ᱪᱮᱫ ᱥᱟᱹᱨᱤᱜᱮ ᱥᱟᱱᱛᱟᱲ ᱠᱟᱱᱟᱭ? ᱠᱩᱠᱞᱤ ᱨᱟᱠᱟᱵ ᱜᱚᱫᱚᱜ ᱠᱟᱱᱟ ᱱᱚᱣᱟ ᱵᱤᱨᱳᱫᱷ ᱛᱟᱞᱟ ᱛᱮᱜᱮ᱾ ᱪᱮᱫ ᱮᱢ ᱞᱟᱹᱭᱟ? ᱥᱟᱱᱟᱢ ᱠᱚ ᱱᱚᱣᱟ SNB live ᱨᱮᱱ ᱥᱟᱵᱥᱠᱨᱟᱭᱵᱟᱨ ᱠᱚ, ᱧᱮᱧᱮᱞᱤᱭᱟᱹ ᱠᱚ ᱟᱨ ᱡᱟᱦᱟᱸ ᱜᱮ ᱢᱮᱱᱟᱜ ᱟᱠᱟᱫ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱛᱟᱝ ᱫᱟᱨᱟᱢ ᱥᱟᱹᱜᱩᱱ ᱡᱚᱦᱟᱨ ᱱᱚᱣᱟ 2025 ᱨᱮᱭᱟᱜ᱾ ᱛᱚᱵᱮ ᱱᱚᱣᱟ ᱠᱟᱛᱷᱟ ᱡᱟᱦᱟᱸ ᱱᱟᱦᱟᱜ ᱥᱟᱢᱩᱭᱮᱞ ᱥᱚᱨᱮᱱᱟᱜ ᱠᱟᱛᱷᱟ ᱵᱚ ᱪᱟᱨᱪᱟ ᱠᱮᱜᱼᱟ, ᱠᱩᱠᱞᱤ ᱵᱤᱱ ᱟᱹᱜᱩ ᱠᱮᱜᱼᱟ, ᱱᱚᱣᱟ ᱫᱚ ᱮᱱᱟᱨᱮ ᱱᱩᱠᱤᱱ ᱡᱟᱦᱟᱸ ᱞᱮᱠᱟ ᱠᱤᱱ ᱞᱟᱹᱭ ᱠᱮᱜᱼᱟ ᱡᱮ ᱱᱩᱱᱟᱹᱜ ᱢᱟᱨᱟᱝ ᱢᱟᱱᱮ ᱠᱚᱠᱞᱚ ᱡᱟᱦᱟᱸ ᱠᱤᱱ ᱞᱟᱹᱭ ᱠᱮᱜᱼᱟ ᱱᱟᱦᱟᱜ, ᱚᱱᱟ ᱫᱚ ᱥᱟᱹᱨᱤ ᱠᱟᱛᱷᱟ ᱠᱟᱱᱟ᱾ ᱟᱫᱚ ᱢᱤᱫᱴᱟᱝ ᱠᱟᱛᱷᱟ ᱢᱮᱱᱟᱜᱼᱟ, ᱜᱩᱨᱩ ᱜᱚᱢᱠᱮ ᱚᱱᱟ ᱚᱞ ᱪᱮᱢᱮᱫ ᱨᱮ ᱚᱞ ᱞᱮᱜᱼᱟᱭ, ᱠᱚᱠᱞᱚ, ᱠᱚᱠᱚᱨ ᱠᱚ ᱠᱚᱠᱞᱚ ᱜᱮᱭᱟ, ᱟᱢ ᱟᱞᱚᱢ ᱠᱚᱠᱞᱚᱜᱼᱟ᱾ ᱟᱫᱚ ᱦᱤᱱᱫᱤ ᱛᱮ ᱚᱱᱟ ᱪᱮᱫ ᱮ ᱴᱨᱟᱱᱥᱞᱮᱴ ᱟᱠᱟᱫ, ᱚᱱᱟ ᱢᱟ ᱱᱟᱦᱟᱜ ᱯᱮ ᱧᱮᱞᱮᱫ ᱜᱮᱭᱟ, ᱵᱟᱲᱟᱭᱮᱫ ᱜᱮᱭᱟ ᱯᱮ, ᱩᱞᱩ ᱠᱟ ᱯᱟᱴᱷᱟ ᱡᱟᱦᱟᱸᱭ ᱢᱮᱱ ᱟᱠᱟᱫ᱾ ᱛᱚᱵᱮ ᱱᱚᱜᱼᱚ ᱱᱚᱝᱠᱟᱱᱟᱜ ᱠᱟᱛᱷᱟ ᱡᱟᱦᱟᱸ ᱨᱟᱠᱟᱵ ᱠᱟᱱᱟ, ᱱᱚᱣᱟ ᱫᱚ ᱡᱚᱛᱚ ᱦᱚᱲ ᱠᱚ ᱢᱮᱛᱟᱭ ᱠᱟᱱ ᱜᱮᱭᱟ ᱟᱨ ᱢᱮᱱ ᱨᱮᱭᱟᱜ ᱩᱪᱤᱛ ᱠᱟᱱ ᱜᱮᱭᱟ᱾ ᱪᱮᱫᱟᱜ ᱠᱷᱟᱹᱛᱤᱨ? ᱱᱩᱭᱟᱜ ᱫᱚ ᱪᱮᱫ ᱦᱚᱸ ᱜᱮᱭᱟᱱ ᱜᱮᱛᱟᱭ ᱵᱟᱹᱪᱩᱜᱼᱟ᱾ ᱪᱮᱫᱟᱜ ᱜᱮᱭᱟᱱ ᱵᱟᱹᱪᱩᱜᱼᱟ? ᱡᱚᱠᱷᱚᱱ ᱵᱷᱟᱨᱚᱛ ᱥᱚᱝᱵᱤᱫᱷᱟᱱ ᱢᱤᱫᱴᱟᱝ ᱩᱱᱟᱹᱜ ᱢᱟᱨᱟᱝ ᱫᱤᱥᱚᱢ ᱨᱮᱭᱟᱜ ᱢᱤᱫᱴᱟᱝ ᱟᱹᱭᱤᱱ ᱛᱚᱞ ᱟᱠᱟᱱᱟ, ᱱᱚᱰᱮ ᱫᱚ ᱡᱚᱛᱚ ᱡᱟᱹᱛᱤ, ᱵᱷᱟᱥᱟ ᱵᱷᱟᱹᱥᱤ ᱦᱚᱲ, ᱫᱷᱚᱨᱢᱚ ᱨᱮᱱ ᱦᱚᱲ, ᱡᱚᱛᱚ ᱦᱚᱲᱟᱜ ᱨᱮᱥᱯᱮᱠᱴ ᱮᱢ ᱨᱮᱭᱟᱜ ᱢᱤᱫᱴᱟᱝ ᱚᱫᱷᱤᱠᱟᱨ ᱡᱚᱛᱚ ᱦᱚᱲᱟᱜ ᱢᱮᱱᱟᱜᱼᱟ᱾ ᱚᱱᱟ ᱢᱮᱱᱛᱮ ᱱᱚᱝᱠᱟᱱᱟᱜ ᱫᱤᱥᱚᱢ ᱨᱤᱱᱤᱡ ᱦᱚᱲ ᱠᱟᱛᱮ ᱛᱮᱦᱮᱧ ᱡᱚᱠᱷᱚᱱ ᱚᱞᱪᱤᱠᱤ ᱵᱤᱨᱳᱫᱷ ᱠᱮᱜᱼᱟᱭ, ᱥᱟᱱᱛᱟᱲ ᱵᱷᱟᱥᱟᱭ ᱵᱤᱨᱳᱫᱷ ᱠᱮᱜᱼᱟᱭ, ᱱᱚᱣᱟ ᱫᱚ ᱢᱟᱱᱮ ᱨᱚᱲ ᱛᱮᱦᱚᱸ ᱵᱟᱝ ᱥᱮᱴᱮᱨᱚᱜᱼᱟ, ᱩᱱᱟᱹᱜ ᱛᱮᱫ ᱱᱩᱭ ᱫᱚᱭ ᱠᱚᱠᱞᱚᱣᱟ᱾ ᱟᱫᱚ ᱚᱱᱟ ᱦᱤᱥᱟᱹᱵ ᱛᱮ ᱛᱮᱦᱮᱧ ᱟᱡ ᱡᱟᱦᱟᱸ ᱠᱟᱛᱷᱟᱭ ᱢᱮᱱᱮᱜᱼᱟ ᱡᱮ ᱵᱟᱝᱟ ᱱᱚᱣᱟ ᱥᱟᱱᱛᱟᱲ ᱚᱞ ᱫᱚ ᱡᱮ ᱚᱞᱪᱤᱠᱤ ᱥᱠᱨᱤᱯᱴ ᱫᱚ ᱛᱤᱥ ᱦᱚᱸ ᱱᱚᱣᱟ ᱫᱤᱥᱚᱢ ᱨᱮᱫᱚ ᱵᱟᱭ ᱛᱟᱦᱮᱱᱟ᱾ ᱱᱚᱣᱟ ᱫᱚ ᱢᱤᱫ ᱞᱮᱠᱟᱛᱮ ᱩᱭᱦᱟᱹᱨ ᱞᱮᱠᱷᱟᱱ, ᱪᱮᱦᱨᱟ ᱞᱮᱠᱟᱛᱮ ᱩᱭᱦᱟᱹᱨ ᱞᱮᱠᱷᱟᱱ, ᱱᱚᱣᱟ ᱨᱮᱭᱟᱜ ᱟᱵᱚ ᱠᱚ ᱥᱚᱠᱛᱚᱭ ᱩᱥᱠᱟᱹᱣ ᱟᱠᱟᱫ ᱵᱚᱱᱟ, ᱥᱚᱠᱛᱚᱭ ᱨᱟᱹᱥᱠᱟᱹ ᱦᱚᱪᱚᱭᱮᱫ ᱵᱚᱱᱟ, ᱡᱟᱦᱟᱸ ᱤᱫᱤ ᱠᱟᱛᱮ ᱱᱚᱣᱟ ᱨᱮᱱᱟᱜ ᱡᱟᱦᱟᱸ ᱛᱤᱱᱟᱹᱜ ᱥᱞᱳ ᱢᱳᱥᱚᱱ ᱛᱮ ᱪᱟᱞᱟᱜ ᱠᱟᱱᱟ, ᱡᱟᱦᱟᱸ ᱞᱮᱠᱟ ᱠᱤᱱ ᱞᱟᱹᱭ ᱠᱮᱜᱼᱟ, ᱛᱮᱦᱮᱧ ᱡᱟᱦᱟᱸ ᱛᱤᱱᱟᱹᱜ ᱜᱮ ᱤᱭᱩᱱᱤᱵᱷᱟᱨᱥᱤᱴᱤ ᱠᱚᱨᱮ, ᱡᱟᱦᱟᱸ ᱛᱤᱱᱟᱹᱜ ᱜᱮ ᱵᱮᱝᱜᱚᱞ ᱦᱩᱭᱩᱜ, ᱵᱤᱦᱟᱨ ᱦᱩᱭᱩᱜ, ᱡᱷᱟᱲᱠᱷᱚᱸᱰ ᱦᱩᱭᱩᱜ, ᱟᱨ ᱵᱟᱝ ᱛᱮᱦᱮᱧ ᱱᱮᱯᱟᱞ, ᱢᱚᱨᱤᱥᱟᱥ, ᱡᱟᱦᱟᱸ ᱛᱤᱱᱟᱹᱜ ᱜᱮ ᱫᱤᱥᱚᱢ ᱨᱮ ᱱᱚᱣᱟ ᱪᱟᱞᱟᱜ ᱠᱟᱱᱟ, ᱡᱟᱦᱟᱸ ᱞᱮᱠᱟ ᱣᱤᱠᱤᱯᱤᱰᱤᱭᱟ ᱨᱮ 2008 ᱨᱮ ᱢᱟᱱᱱᱚᱛᱟ ᱧᱟᱢ ᱠᱮᱜᱼᱟ, ᱣᱟᱨᱞᱰ ᱵᱮᱥᱤᱥ ᱨᱮ ᱱᱚᱣᱟ ᱵᱷᱟᱥᱟ ᱨᱮᱱᱟᱜ ᱥᱚᱛᱭᱚᱛᱟ ᱢᱮᱱᱟᱜᱼᱟ ᱟᱨ ᱥᱟᱹᱨᱤ ᱪᱟᱞᱟᱜ ᱠᱟᱱᱟ, ᱠᱟᱹᱢᱤ ᱦᱚᱸ ᱦᱩᱭᱩᱜ ᱜᱮᱭᱟ᱾ ᱱᱚᱣᱟ ᱫᱚ ᱱᱚᱣᱟ ᱫᱷᱟᱹᱨᱛᱤ ᱨᱮ ᱛᱤᱥ ᱦᱚᱸ ᱵᱟᱭ ᱤᱸᱫᱤᱡᱚᱜᱼᱟ, ᱵᱚᱨᱚᱝ ᱡᱟᱦᱟᱸ ᱛᱤᱱᱟᱹᱜ ᱜᱮ ᱮᱴᱟᱜ ᱵᱷᱟᱥᱟᱵᱷᱟᱥᱤ ᱦᱚᱲ ᱠᱚ ᱵᱟᱹᱭ ᱵᱟᱹᱭ ᱛᱮ ᱞᱚᱯᱚᱜᱼᱟ, ᱢᱮᱱᱠᱷᱟᱱ ᱱᱚᱣᱟ ᱡᱟᱹᱛᱤ ᱫᱷᱚᱨᱚᱢ ᱨᱮᱭᱟᱜ ᱱᱚᱣᱟ ᱚᱞ ᱨᱚᱲ ᱫᱚ ᱛᱤᱥ ᱦᱚᱸ ᱵᱟᱭ ᱞᱚᱯᱚᱜᱼᱟ᱾ ᱱᱚᱣᱟ ᱫᱚ ᱪᱟᱸᱫᱚ ᱵᱚᱸᱜᱟ ᱟᱲᱟᱝ ᱠᱟᱱᱟ, ᱪᱟᱸᱫᱚ ᱵᱚᱸᱜᱟ ᱟᱲᱟᱝ ᱠᱟᱱᱟ᱾ ᱛᱮᱦᱮᱧ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱚᱠᱷᱚᱱ ᱱᱚᱣᱟ ᱚᱞ ᱨᱮᱱᱟᱜ ᱡᱚᱛᱷᱟᱛ ᱥᱟᱺᱦᱤᱡ ᱜᱟᱵᱟᱱ ᱠᱟᱛᱮ ᱱᱚᱣᱟ ᱫᱤᱥᱚᱢ ᱫᱷᱟᱹᱨᱛᱤ ᱨᱮ ᱱᱚᱣᱟ ᱡᱟᱹᱛᱤ ᱨᱮᱱ ᱱᱚᱣᱟ ᱚᱞ ᱛᱮ ᱥᱟᱢᱴᱟᱣ ᱟᱨ ᱛᱚᱯᱚᱞᱚᱜ ᱨᱮᱭᱟᱜ ᱡᱟᱦᱟᱸ ᱦᱚᱨᱮ ᱵᱮᱱᱟᱣ ᱠᱟᱜᱼᱟ, ᱱᱚᱣᱟ ᱫᱚ ᱚᱠᱟ ᱞᱮᱠᱟᱱᱟᱜ ᱩᱭᱦᱟᱹᱨ ᱛᱮᱦᱚᱸ, ᱚᱠᱟ ᱞᱮᱠᱟᱱᱟᱜ ᱯᱨᱚᱢᱟᱬ ᱛᱮᱦᱚᱸ ᱵᱟᱭ ᱢᱩᱪᱟᱹᱫ ᱫᱟᱲᱮᱭᱟᱜᱼᱟ᱾ ᱱᱚᱣᱟ ᱡᱟᱦᱟᱸ ᱛᱤᱥ ᱢᱩᱪᱟᱹᱫᱚᱜᱼᱟ, ᱱᱚᱣᱟ ᱫᱤᱥᱚᱢ ᱨᱮ ᱟᱨ ᱵᱷᱟᱥᱟ ᱠᱚ ᱢᱩᱪᱟᱹᱫᱚᱜᱼᱟ᱾ ᱚᱱᱟ ᱢᱮᱱᱛᱮ ᱱᱚᱣᱟ ᱵᱷᱟᱥᱟ ᱪᱮ ᱥᱠᱨᱤᱯᱴ ᱫᱚ ᱛᱤᱥ ᱦᱚᱸ ᱡᱤᱵᱚᱱ ᱨᱮ ᱵᱟᱭ ᱢᱩᱪᱟᱹᱫᱚᱜᱼᱟ᱾ ᱛᱚᱵᱮ ᱡᱟᱦᱟᱸᱭ ᱢᱮᱱ ᱟᱠᱟᱫᱼᱟ, ᱡᱟᱦᱟᱸᱭ ᱨᱚᱲᱮᱫᱼᱟ, ᱱᱚᱣᱟ ᱫᱚ ᱵᱩᱡᱷᱟᱹᱣ ᱠᱟᱜ ᱯᱮ, ᱟᱵᱚ ᱠᱚ ᱨᱟᱹᱥᱠᱟᱹ ᱦᱚᱪᱚᱭᱮᱫ ᱵᱚᱱᱟᱭ, ᱛᱩᱞᱮᱫ ᱵᱚᱱᱟᱭ᱾ ᱢᱟ ᱥᱚᱠᱛᱚ ᱪᱷᱩᱴᱟᱹᱜ ᱯᱮ ᱟᱨ ᱱᱚᱣᱟ ᱚᱞ ᱛᱮ ᱥᱚᱠᱛᱚ ᱚᱞᱚᱜ ᱯᱮ᱾ ᱚᱞ ᱯᱟᱲᱦᱟᱣ ᱠᱟᱛᱮ ᱟᱯᱮᱭᱟᱜ ᱥᱚᱢᱟᱡᱽ, ᱥᱚᱝᱥᱠᱨᱤᱛᱤ, ᱫᱷᱚᱨᱢᱚ, ᱡᱟᱦᱟᱸ ᱛᱤᱱᱟᱹᱜ ᱨᱟᱭᱨᱤᱛ ᱠᱚ ᱢᱮᱱᱟᱜᱼᱟ, ᱚᱱᱟ ᱵᱟᱧᱪᱟᱣ ᱠᱟᱛᱮ ᱫᱚᱦᱚᱭ ᱯᱮ ᱢᱮᱱᱛᱮ ᱱᱚᱣᱟ ᱨᱮᱭᱟᱜ ᱫᱚ ᱤᱱᱰᱟᱭᱨᱮᱠᱴᱞᱤ ᱢᱤᱫᱴᱟᱝ, ᱢᱟᱱᱮ, ᱟᱵᱚ ᱠᱚ ᱪᱮᱛᱱᱟ ᱨᱮᱭᱟᱜ ᱦᱚᱸ ᱠᱟᱛᱷᱟ ᱦᱩᱭᱩᱜᱼᱟ᱾ ᱛᱚᱵᱮ ᱱᱚᱣᱟ ᱡᱟᱦᱟᱸ ᱱᱟᱦᱟᱜ ᱮ ᱨᱚᱲ ᱡᱚᱝ ᱠᱟᱱᱟ ᱡᱮ ᱱᱚᱣᱟ ᱫᱚ ᱛᱤᱥ ᱦᱚᱸ ᱵᱟᱭ ᱦᱩᱭᱩᱜᱼᱟ, ᱪᱮ ᱱᱚᱣᱟ ᱫᱚ ᱢᱤᱫᱴᱟᱝ ᱛᱤᱥ ᱦᱚᱸ ᱵᱟᱭ ᱪᱟᱞᱟᱜᱼᱟ, ᱱᱚᱣᱟ ᱫᱚ ᱞᱚᱯᱚᱜᱼᱟ, ᱱᱚᱣᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱪᱤᱠᱟᱹᱛᱮ? ᱱᱚᱣᱟ ᱫᱚ ᱵᱚᱸᱜᱟ ᱟᱲᱟᱝ ᱠᱟᱱᱟ, ᱱᱚᱣᱟ ᱫᱚ ᱮᱛᱚᱦᱚᱵ ᱟᱲᱟᱝ ᱠᱟᱱᱟ᱾ ᱱᱚᱣᱟ ᱠᱷᱚᱱ ᱜᱮ ᱢᱟᱨᱟᱝ ᱢᱟᱨᱟᱝ ᱚᱱᱚᱞᱤᱭᱟᱹ ᱠᱚ, ᱥᱟᱦᱮᱵ ᱠᱚ ᱟᱨ ᱢᱟᱨᱟᱝ ᱢᱟᱨᱟᱝ ᱚᱱᱚᱞᱤᱭᱟᱹ ᱠᱚ ᱱᱚᱣᱟ ᱠᱚ ᱢᱮᱱ ᱟᱠᱟᱫᱼᱟ, ᱡᱟᱦᱟᱸ ᱞᱮᱠᱟ ᱟᱵᱚ ᱵᱚ ᱞᱟᱹᱭ ᱵᱟᱲᱟᱭ ᱜᱮᱭᱟ ᱢᱟᱲᱟᱝ ᱠᱷᱚᱱ ᱦᱚᱸ, ᱟᱨ ᱟᱹᱰᱤ ᱦᱚᱲ ᱠᱚ ᱵᱟᱲᱟᱭ ᱟᱠᱟᱫ ᱜᱮᱭᱟ, ᱡᱟᱦᱟᱸ ᱪᱮ ᱵᱮᱝᱜᱚᱞ ᱨᱤᱱᱤᱡ ᱩᱱᱟᱹᱜ ᱢᱟᱨᱟᱝ ᱨᱟᱭᱴᱟᱨ, ᱱᱩᱭ ᱡᱟᱦᱟᱸᱭ ᱢᱮᱱ ᱟᱠᱟᱫᱼᱟ ᱡᱮ ᱯᱤᱥᱤ ᱢᱤᱛᱨᱚᱭ ᱢᱮᱱ ᱠᱮᱜᱼᱟ, "Santali is the best of world language." ᱮᱱᱠᱷᱟᱱ ᱱᱚᱣᱟ ᱫᱷᱟᱹᱨᱛᱤ ᱨᱮᱱᱟᱜ ᱢᱩᱲ ᱵᱷᱟᱥᱟ ᱢᱮᱱᱛᱮ ᱩᱱᱤ ᱢᱟᱭ ᱢᱮᱱ ᱟᱠᱟᱫᱼᱟ᱾ ᱛᱚᱠᱷᱚᱱ ᱚᱱᱟ ᱢᱩᱲ ᱵᱷᱟᱥᱟ ᱨᱮᱱᱟᱜ ᱚᱞ ᱚᱠᱟ ᱡᱩᱜᱽ ᱠᱷᱚᱱ ᱪᱚᱝ ᱛᱟᱦᱮᱸ ᱟᱹᱜᱩ ᱞᱮᱱᱟ ᱢᱮᱱᱛᱮ ᱜᱩᱨᱩ ᱜᱚᱢᱠᱮ ᱵᱮᱛᱠᱩᱸᱫᱽᱨᱤ ᱰᱟᱹᱦᱤ ᱨᱮ ᱱᱚᱣᱟ ᱠᱟᱛᱷᱟ ᱫᱚ ᱟᱡᱟᱜ ᱟᱲᱟᱝ ᱛᱮ ᱫᱤᱥᱚᱢ ᱦᱚᱲ ᱴᱷᱮᱱᱮ ᱯᱟᱥᱱᱟᱣ ᱞᱮᱫᱼᱟ᱾ ᱥᱮᱫᱟᱭ ᱠᱷᱚᱱ ᱜᱮ ᱱᱚᱣᱟ ᱟᱵᱚᱣᱟᱜ ᱦᱚᱸ ᱚᱞ ᱫᱚ ᱛᱟᱦᱮᱸ ᱠᱟᱱᱟ ᱟᱹᱰᱤ ᱡᱩᱜᱽ ᱨᱮ, ᱛᱚᱵᱮ ᱟᱹᱰᱤ ᱡᱩᱜᱽ ᱨᱮ ᱟᱫ ᱤᱫᱤ ᱞᱮᱱ ᱠᱷᱟᱹᱛᱤᱨ ᱛᱮ ᱛᱮᱦᱮᱧ ᱟᱨᱦᱚᱸ ᱫᱚᱲᱦᱟ ᱛᱮ ᱜᱩᱨᱩ ᱜᱚᱢᱠᱮ ᱟᱨᱦᱚᱸᱭ ᱥᱟᱵ ᱨᱟᱠᱟᱵ ᱟᱠᱟᱫ ᱵᱚᱱᱟ᱾ ᱚᱱᱟ ᱤᱫᱤ ᱠᱟᱛᱮ ᱱᱚᱣᱟ ᱚᱞ ᱫᱚ ᱱᱟᱦᱟᱜ ᱵᱟᱭ ᱢᱩᱪᱟᱹᱫᱚᱜᱼᱟ᱾ ᱱᱚᱣᱟ ᱚᱞ ᱨᱮᱭᱟᱜ ᱡᱟᱦᱟᱸ ᱛᱤᱱᱟᱹᱜ ᱜᱮ ᱵᱤᱨᱳᱫᱷ ᱪᱟᱞᱟᱜ, ᱡᱟᱦᱟᱸ ᱛᱤᱱᱟᱹᱜ ᱜᱮ ᱵᱟᱹᱲᱤᱡ ᱪᱟᱞᱟᱜ, ᱚᱱᱟ ᱨᱮᱭᱟᱜ ᱫᱚ ᱛᱤᱥ ᱦᱚᱸ ᱵᱟᱭ ᱵᱚᱱᱫᱚᱜᱼᱟ, ᱵᱟᱭ ᱢᱩᱪᱟᱹᱫᱚᱜᱼᱟ᱾ ᱟᱨ ᱱᱚᱣᱟ ᱨᱚᱲ ᱫᱚ ᱩᱱᱤ ᱡᱟᱦᱟᱸᱭ ᱨᱚᱲ ᱠᱟᱱᱟ, ᱱᱚᱣᱟ ᱫᱚ ᱩᱱᱤ ᱜᱮ ᱵᱩᱡᱷᱟᱹᱣ ᱢᱟᱭ, ᱩᱭᱦᱟᱹᱨ ᱢᱟᱭ, ᱟᱨ ᱫᱤᱥᱚᱢ ᱦᱚᱲ ᱱᱚᱣᱟ ᱠᱟᱛᱷᱟ ᱡᱚᱛᱚ ᱦᱚᱲ ᱠᱚ ᱵᱤᱪᱟᱹᱨ ᱢᱟ᱾ ᱮᱠᱟᱞ ᱱᱤᱞᱚᱢᱚᱱᱤ ᱜᱚᱢᱠᱮ, ᱵᱩᱡᱷᱟᱹᱣ ᱮᱱᱟ᱾ ᱵᱷᱚᱵᱮᱱᱫᱨᱚ ᱜᱚᱢᱠᱮ ᱴᱷᱮᱱᱤᱧ ᱦᱤᱡᱩᱜᱼᱟ᱾ ᱵᱷᱚᱵᱮᱱᱫᱨᱚ ᱜᱚᱢᱠᱮ, ᱡᱟᱦᱟᱸ ᱞᱮᱠᱟᱭ ᱞᱟᱹᱞᱟᱹᱭ ᱠᱟᱱᱟᱭ ᱡᱮ ᱥᱟᱱᱛᱟᱲ ᱦᱩᱭ ᱠᱟᱛᱮ ᱚᱞᱪᱤᱠᱤ ᱵᱤᱨᱳᱫᱷᱤᱭᱟ, ᱠᱤᱪᱷᱩ ᱜᱷᱟᱹᱲᱤᱡ ᱞᱟᱦᱟᱨᱮ ᱱᱚᱣᱟ ᱠᱟᱛᱷᱟ ᱵᱤᱱ ᱥᱟᱵ ᱨᱟᱠᱟᱵ ᱠᱮᱫ ᱜᱮᱭᱟ᱾ ᱮᱱᱛᱮ ᱠᱷᱟᱱ ᱡᱟᱦᱟᱸ ᱞᱮᱠᱟᱭ ᱞᱟᱹᱭᱟ, ᱟᱡ ᱦᱚᱸ ᱥᱟᱱᱛᱟᱲ ᱠᱟᱱᱟᱭ, ᱟᱡ ᱦᱚᱸᱭ ᱥᱚᱨᱮᱱ ᱠᱟᱱᱟᱭ, ᱥᱤᱝᱨᱟᱹᱭ ᱦᱚᱸᱭ ᱥᱚᱨᱮᱱ ᱠᱟᱱᱟᱭ, ᱵᱟᱱᱟ ᱦᱚᱲ ᱜᱮᱠᱤᱱ ᱥᱚᱨᱮᱱ ᱠᱟᱱᱟ᱾ ᱮᱱᱠᱷᱟᱱ ᱪᱮᱫᱟᱜ ᱵᱤᱨᱳᱫᱷ ᱮᱫᱟᱭ? ᱵᱤᱨᱳᱫᱷ ᱨᱮᱱᱟᱜ ᱛᱟᱭᱚᱢ ᱨᱮ ᱪᱮᱫ ᱩᱠᱩ ᱛᱟᱦᱮᱸ ᱠᱚᱜᱼᱟ ᱠᱟᱛᱷᱟ? ᱪᱮᱫ ᱮᱢ ᱩᱭᱦᱟᱹᱨᱟ? ᱦᱚᱸ, ᱛᱮᱦᱮᱧ ᱱᱚᱣᱟ ᱢᱤᱫᱴᱮᱱ ᱟᱹᱰᱤ ᱪᱮᱦᱨᱟ ᱠᱟᱛᱷᱟ ᱵᱮᱱ ᱠᱩᱞᱤ ᱠᱮᱫ ᱞᱤᱧᱟ᱾ ᱟᱫᱚ ᱱᱟᱦᱟᱜ ᱥᱚᱨᱮᱱ ᱫᱚᱭ ᱥᱚᱨᱮᱱ ᱠᱟᱱ ᱜᱮᱭᱟ᱾ ᱩᱱᱤ ᱫᱚ ᱥᱤᱝᱨᱟᱹᱭ ᱥᱚᱨᱮᱱ, ᱦᱟᱹᱱᱤ ᱫᱚ ᱥᱟᱢᱩᱭᱮᱞ ᱥᱚᱨᱮᱱ᱾ ᱟᱫᱚ ᱱᱚᱰᱮ ᱢᱤᱫᱴᱟᱝ ᱥᱟᱢᱩᱭᱮᱞ ᱥᱚᱨᱮᱱ ᱱᱟᱦᱟᱜ ᱟᱹᱵᱤᱱᱟᱜ ᱵᱷᱤᱰᱤᱭᱳ ᱡᱩᱫᱤ ᱱᱟᱦᱟᱜ ᱮ ᱧᱮᱞᱟ, ᱟᱨ ᱵᱟᱠᱷᱟᱱ ᱱᱚᱣᱟ ᱧᱮᱞᱟᱜ ᱠᱟᱛᱷᱟ ᱡᱩᱫᱤ ᱟᱡ ᱠᱚ ᱟᱸᱡᱚᱢ ᱥᱮᱴᱮᱨᱟᱭᱟ, ᱢᱤᱫᱴᱟᱝ ᱠᱟᱛᱷᱟ, ᱥᱟᱢᱩᱭᱮᱞ ᱥᱚᱨᱮᱱ ᱡᱟᱦᱮᱨ ᱨᱮ ᱵᱚᱸᱜᱟᱜ ᱟᱭ ᱠᱤ? ᱥᱟᱢᱩᱭᱮᱞ ᱥᱚᱨᱮᱱ ᱴᱟᱺᱰᱤ ᱨᱮ ᱵᱚᱸᱜᱟᱜ ᱟᱭ ᱠᱤ? ᱥᱟᱢᱩᱭᱮᱞ ᱥᱚᱨᱮᱱ ᱜᱚᱲᱟ ᱨᱮ ᱵᱚᱸᱜᱟᱜ ᱟᱭ ᱠᱤ? ᱥᱟᱢᱩᱭᱮᱞ ᱥᱚᱨᱮᱱ ᱦᱟᱯᱲᱟᱢ ᱠᱚᱭ ᱵᱚᱸᱜᱟ ᱟᱠᱚᱣᱟ ᱠᱤ? ᱜᱩᱥᱴᱤᱢ ᱢᱮᱱ ᱠᱮᱫ ᱠᱷᱟᱱ ᱫᱚ ᱵᱟᱭ ᱦᱩᱭᱩᱜᱼᱟ᱾ ᱜᱩᱥᱴᱤ ᱢᱮᱱ ᱠᱮᱫ ᱠᱷᱟᱱ ᱫᱚ ᱵᱟᱭ ᱦᱩᱭᱩᱜᱼᱟ, ᱥᱟᱱᱛᱟᱲ ᱢᱮᱱ ᱠᱮᱫ ᱠᱷᱟᱱ ᱵᱟᱭ ᱦᱩᱭᱩᱜᱼᱟ, ᱥᱚᱨᱮᱱ ᱥᱚᱨᱮᱱ ᱢᱮᱱ ᱠᱮᱫ ᱠᱷᱟᱱ ᱵᱟᱭ ᱦᱩᱭᱩᱜᱼᱟ᱾ ᱵᱷᱮᱫ ᱠᱟᱛᱷᱟ ᱢᱮᱱᱟᱜᱼᱟ᱾ ᱱᱚᱣᱟ ᱡᱟᱦᱟᱸ ᱥᱟᱢᱩᱭᱮᱞ ᱥᱚᱨᱮᱱ ᱱᱚᱣᱟ ᱱᱟᱥᱮᱱᱟᱜ ᱩᱭᱦᱟᱹᱨ ᱧᱚᱜ ᱢᱟᱭ ᱡᱮ ᱴᱟᱺᱰᱤ ᱵᱚᱸᱜᱟ ᱨᱮ ᱥᱚᱨᱮᱱ ᱠᱚᱫᱚ ᱵᱷᱮᱰᱟ ᱠᱚ ᱵᱚᱸᱜᱟᱭᱟ᱾ ᱥᱟᱢᱩᱭᱮᱞ ᱥᱚᱨᱮᱱ ᱵᱷᱮᱰᱟᱭ ᱵᱚᱸᱜᱟᱭᱟ ᱛᱚ? ᱜᱚᱲᱟ ᱵᱚᱸᱜᱟ ᱨᱮ ᱥᱩᱠᱨᱤ ᱠᱚ ᱵᱚᱸᱜᱟᱭᱟ ᱫᱟᱫᱟ, ᱥᱩᱠᱨᱤ ᱠᱚ ᱵᱚᱸᱜᱟᱭᱟ᱾ ᱥᱟᱢᱩᱭᱮᱞ ᱥᱚᱨᱮᱱ ᱥᱩᱠᱨᱤ ᱵᱚᱸᱜᱟᱭᱮᱜᱼᱟᱭ ᱛᱚ? ᱱᱚᱣᱟ ᱡᱟᱦᱟᱸ ᱟᱥᱚᱞ ᱠᱟᱛᱷᱟ ᱨᱮᱜᱮ ᱵᱟᱹᱱᱩᱜ ᱮᱭᱟ ᱥᱟᱢᱩᱭᱮᱞ ᱥᱚᱨᱮᱱ᱾ ᱮᱱᱠᱷᱟᱱ ᱥᱟᱢᱩᱭᱮᱞ ᱥᱚᱨᱮᱱ ᱡᱩᱫᱤ ᱟᱥᱚᱞ ᱠᱟᱛᱷᱟ ᱨᱮ ᱵᱟᱹᱱᱩᱜ ᱮᱭᱟ, ᱮᱱᱠᱷᱟᱱ ᱪᱮᱫᱟᱜ ᱵᱷᱟᱞᱟ ᱵᱟᱭ ᱦᱟᱹᱥᱩᱭᱮᱭᱟ? ᱥᱚᱨᱮᱱ ᱢᱟᱢ ᱥᱚᱨᱮᱱ ᱠᱟᱱ ᱜᱮᱭᱟᱢ, ᱞᱟᱹᱭᱩᱜ ᱠᱟᱱᱟ ᱥᱚᱨᱮᱱ ᱜᱮ᱾ ᱟᱫᱚ ᱢᱟᱥᱮ ᱥᱚᱨᱮᱱ ᱞᱟᱹᱭ ᱢᱮ, ᱜᱚᱲᱟ ᱵᱚᱸᱜᱟ ᱴᱟᱺᱰᱤ ᱵᱚᱸᱜᱟᱢ ᱵᱚᱸᱜᱟᱜ ᱠᱟᱱᱟ ᱠᱤ? ᱡᱟᱦᱮᱨ ᱨᱮᱢ ᱵᱚᱸᱜᱟᱜ ᱠᱟᱱᱟ ᱛᱚ? ᱡᱩᱫᱤᱢ ᱵᱚᱸᱜᱟᱜ ᱠᱟᱱᱟ, ᱮᱱᱠᱷᱟᱱ ᱛᱮᱞᱟ ᱮᱢ ᱨᱩᱣᱟᱹᱲ ᱢᱮ᱾ ᱟᱨ ᱡᱩᱫᱤ ᱵᱟᱢ ᱵᱚᱸᱜᱟᱜ ᱠᱟᱱᱟ, ᱮᱱᱠᱷᱟᱱ ᱫᱚ ᱴᱷᱤᱠᱟᱹ ᱠᱟᱜ ᱢᱮ, ᱱᱚᱣᱟ ᱡᱟᱦᱟᱸ ᱟᱢᱮᱢ ᱨᱚᱲ ᱠᱟᱱᱟ, ᱯᱟᱪᱷᱮ ᱱᱚᱣᱟ ᱨᱚᱲ ᱛᱮ ᱟᱢᱜᱮᱢ ᱥᱟᱞᱟ ᱚᱰᱚᱠᱚᱜ ᱠᱟᱱᱟ᱾ ᱪᱤᱠᱟᱹᱛᱮ ᱜᱩᱥᱴᱤ ᱢᱮᱱ ᱠᱮᱫ ᱠᱷᱟᱱ ᱵᱟᱭ ᱜᱟᱱᱚᱜᱼᱟ, ᱥᱚᱨᱮᱱ ᱴᱟᱭᱴᱮᱞ ᱮᱢ ᱫᱚᱦᱚ ᱠᱮᱫ ᱠᱷᱟᱱ ᱵᱟᱭ ᱜᱟᱱᱚᱜᱼᱟ᱾ ᱡᱟᱦᱟᱸ ᱥᱚᱨᱮᱱ ᱠᱚᱣᱟᱜ ᱠᱟᱛᱷᱟ ᱢᱮᱱᱟᱜᱼᱟ, ᱡᱟᱦᱟᱸ ᱥᱟᱱᱛᱟᱲ ᱠᱚᱣᱟᱜ ᱨᱤᱛᱤ ᱢᱮᱱᱟᱜᱼᱟ, ᱱᱚᱣᱟ ᱨᱤᱛᱤ ᱟᱢᱮᱢ ᱯᱟᱸᱡᱟ ᱟᱠᱟᱫᱼᱟ ᱠᱤ ᱵᱟᱝᱟ? ᱚᱱᱟ ᱢᱟᱲᱟᱝ ᱟᱢ ᱵᱟᱰᱟᱭ ᱛᱮ ᱦᱩᱭᱟᱢᱟ᱾ ᱡᱩᱫᱤ ᱱᱚᱣᱟ ᱨᱤᱛᱤ ᱟᱢᱮᱢ ᱯᱟᱸᱡᱟ ᱟᱠᱟᱫ ᱜᱮᱭᱟ, ᱮᱱᱠᱷᱟᱱ ᱫᱚ ᱱᱟᱜ ᱦᱩᱭ ᱫᱟᱲᱮᱭᱟᱜᱼᱟ ᱵᱟᱹᱲᱤᱡ ᱤᱧ ᱨᱚᱲᱮᱜᱼᱟ, ᱚᱱᱟ ᱠᱷᱟᱹᱛᱤᱨ ᱫᱚ ᱤᱠᱟᱹ ᱤᱢᱟᱹᱧ ᱢᱮ᱾ ᱢᱮᱱᱠᱷᱟᱱ ᱤᱧᱤᱧ ᱵᱟᱰᱟᱭᱟ, ᱟᱢ ᱥᱟᱢᱩᱭᱮᱞ ᱥᱚᱨᱮᱱ ᱫᱚ ᱵᱷᱮᱰᱟ ᱵᱚᱸᱜᱟ ᱦᱚᱲ ᱫᱚᱢ ᱵᱟᱝ ᱠᱟᱱᱟ᱾ ᱟᱢ ᱴᱟᱺᱰᱤ ᱵᱚᱸᱜᱟ ᱦᱚᱲ ᱪᱮ ᱵᱩᱱᱩᱝ ᱫᱟᱱᱟᱝ ᱵᱚᱸᱜᱟ ᱦᱚᱲ ᱫᱚ ᱟᱢ ᱫᱚᱢ ᱵᱟᱝ ᱠᱟᱱᱟ᱾ ᱵᱟᱝ ᱠᱟᱱ ᱠᱷᱟᱱ ᱫᱚᱢ ᱦᱟᱹᱥᱩ ᱢᱮ ᱜᱮᱭᱟ᱾ ᱚᱞᱪᱤᱠᱤ ᱫᱚ ᱦᱟᱹᱥᱩ ᱢᱮ ᱜᱮᱭᱟ᱾ ᱪᱤᱠᱟᱹᱛᱮ ᱚᱞᱪᱤᱠᱤᱢ ᱚᱞ ᱞᱮᱠᱷᱟᱱ ᱟᱨ ᱚᱞᱪᱤᱠᱤᱢ ᱥᱮᱬᱟ ᱞᱮᱠᱷᱟᱱ ᱟᱢ ᱡᱟᱦᱮᱨ ᱵᱚᱸᱜᱟ ᱠᱟᱛᱷᱟ, ᱴᱟᱺᱰᱤ ᱵᱚᱸᱜᱟ ᱠᱟᱛᱷᱟ, ᱜᱚᱲᱟ ᱵᱚᱸᱜᱟ ᱠᱟᱛᱷᱟ, ᱚᱲᱟᱜ ᱵᱚᱸᱜᱟ ᱠᱟᱛᱷᱟ ᱡᱚᱛᱚᱣᱟᱜ ᱮᱢ ᱥᱟᱵ ᱨᱟᱠᱟᱵᱟ ᱟᱢ ᱟᱢ ᱛᱮᱜᱮ᱾ ᱯᱟᱪᱷᱮ ᱱᱚᱣᱟ ᱠᱚᱨᱮ ᱟᱸᱥ ᱛᱟᱢ ᱦᱤᱡᱩᱜ ᱠᱟᱱᱟ, ᱵᱚᱛᱚᱨᱚᱜ ᱠᱟᱱᱟᱢ ᱯᱟᱪᱷᱮ᱾ ᱚᱱᱟ ᱠᱷᱟᱹᱛᱤᱨ ᱛᱮ ᱥᱟᱢᱩᱭᱮᱞ ᱥᱚᱨᱮᱱ ᱫᱚ ᱮᱠᱢᱟᱭ ᱠᱚᱠᱞᱚ ᱜᱮᱭᱟ, ᱩᱱᱟᱹᱜ ᱮ ᱠᱚᱠᱞᱚᱜᱼᱟ ᱡᱟᱦᱟᱸ ᱪᱮ ᱟᱡᱟᱜ ᱚᱥᱛᱤᱛᱛᱚ ᱦᱚᱸᱭ ᱦᱤᱲᱤᱧ ᱠᱮᱜᱼᱟ᱾ ᱥᱟᱹᱨᱤᱜᱮ ᱤᱧᱨᱮᱱ ᱟᱹᱜᱤᱞ ᱦᱟᱯᱲᱟᱢ ᱠᱚ ᱴᱟᱺᱰᱤ ᱵᱚᱸᱜᱟᱜ ᱦᱚᱲ ᱠᱚ ᱛᱟᱦᱮᱸ ᱠᱟᱱᱟ, ᱤᱧᱨᱮᱱ ᱟᱹᱜᱤᱞ ᱦᱟᱯᱲᱟᱢ ᱠᱚ ᱜᱚᱲᱟ ᱵᱚᱸᱜᱟᱜ ᱦᱚᱲ ᱠᱚ ᱛᱟᱦᱮᱸ ᱠᱟᱱᱟ, ᱤᱧᱨᱮᱱ ᱦᱟᱯᱲᱟᱢ ᱠᱚ ᱚᱲᱟᱜ ᱵᱚᱸᱜᱟ ᱦᱚᱲ ᱠᱚ ᱛᱟᱦᱮᱸ ᱠᱟᱱᱟ, ᱤᱧᱨᱮᱱ ᱦᱟᱯᱲᱟᱢ ᱠᱚ ᱡᱟᱦᱮᱨ ᱵᱚᱸᱜᱟᱜ ᱦᱚᱲ ᱠᱚ ᱛᱟᱦᱮᱸ ᱠᱟᱱᱟ᱾ ᱛᱮᱦᱮᱧ ᱚᱸᱰᱮ ᱠᱷᱚᱱ ᱡᱩᱫᱤ ᱟᱢᱮᱢ ᱥᱟᱦᱟ ᱟᱠᱟᱱᱟ, ᱮᱱᱠᱷᱟᱱ ᱱᱚᱣᱟ ᱫᱚ ᱩᱰᱩᱣᱟᱹ ᱜᱮᱢ ᱵᱩᱡᱷᱟᱹᱣᱟ᱾ ᱛᱮᱦᱮᱧ ᱢᱤᱫᱴᱟᱝ ᱠᱟᱛᱷᱟ ᱱᱟᱦᱟᱜ ᱱᱚᱰᱮ ᱵᱚ ᱨᱚᱲ ᱨᱟᱠᱟᱵ ᱛᱚᱨᱟ ᱠᱟᱜᱼᱟ᱾ ᱱᱚᱣᱟ ᱡᱟᱦᱟᱸ ᱟᱲᱟᱝ ᱠᱟᱛᱷᱟ ᱢᱮᱱᱟᱜᱼᱟ, ᱡᱟᱦᱟᱸ ᱱᱚᱣᱟ ᱚᱞ ᱠᱟᱛᱷᱟ ᱢᱮᱱᱟᱜᱼᱟ, ᱜᱩᱨᱩ ᱜᱚᱢᱠᱮ ᱴᱷᱟᱹᱣᱠᱟᱹ ᱥᱟᱺᱦᱤᱡ ᱱᱤᱲᱚ ᱵᱟᱹᱵᱩ ᱛᱟᱹᱠᱤᱱ ᱠᱤᱱ ᱢᱮᱱ ᱠᱮᱫ ᱞᱮᱠᱟ, ᱟᱡ ᱮ ᱞᱟᱹᱭ ᱟᱠᱟᱫ, ᱱᱚᱣᱟ ᱚᱞ ᱫᱚ ᱤᱧ ᱫᱚ ᱵᱟᱹᱧ ᱵᱮᱱᱟᱣ ᱫᱟᱲᱮᱭᱟᱜᱼᱟ, ᱱᱚᱣᱟ ᱫᱚ ᱪᱟᱸᱫᱚᱣᱟᱜ ᱫᱮᱱ ᱠᱟᱱᱟ᱾ ᱟᱹᱵᱤᱱ ᱩᱫ ᱵᱤᱱ ᱵᱮᱱᱟᱣ ᱫᱟᱲᱮᱭᱟᱜᱼᱟ? ᱵᱟᱹᱵᱤᱱ ᱵᱮᱱᱟᱣ ᱫᱟᱲᱮᱭᱟᱜᱼᱟ᱾ ᱩᱫ ᱫᱚ ᱟᱡ ᱛᱮᱜᱮ ᱚᱢᱚᱱᱚᱜᱼᱟ᱾ ᱤᱨ ᱵᱤᱱ ᱵᱮᱱᱟᱣ ᱫᱟᱲᱮᱭᱟᱜᱼᱟ? ᱚᱱᱟ ᱫᱚ ᱤᱨᱩᱜᱼᱟ, ᱚᱱᱟ ᱛᱮᱫ ᱮ ᱥᱟᱵ ᱨᱟᱠᱟᱵ ᱟᱠᱟᱫ᱾ ᱚᱛ ᱵᱤᱱ ᱵᱮᱱᱟᱣ ᱫᱟᱲᱮᱭᱟᱜᱼᱟ? ᱚᱱᱟᱛᱮ ᱱᱚᱣᱟ ᱫᱚ ᱥᱠᱨᱤᱯᱴ ᱫᱚ ᱦᱩᱭᱩᱜ ᱠᱟᱱᱟ ᱜᱚᱰ ᱠᱨᱤᱭᱮᱪᱟᱨ ᱥᱠᱨᱤᱯᱴ ᱠᱟᱱᱟ ᱱᱚᱣᱟ ᱫᱚ᱾ ᱟᱫᱚ ᱥᱟᱢᱩᱭᱮᱞ ᱥᱚᱨᱮᱱ, ᱩᱱᱟᱹᱜ ᱰᱷᱮᱨ ᱟᱢ ᱜᱮᱭᱟᱱ ᱛᱟᱢ ᱢᱮᱱᱟᱜᱼᱟ ᱛᱚ? ᱱᱚᱣᱟ ᱠᱚ ᱥᱟᱵ ᱨᱟᱠᱟᱵ ᱞᱟᱹᱜᱤᱫ, ᱱᱚᱣᱟ ᱩᱭᱦᱟᱹᱨ ᱥᱮᱴᱮᱨ ᱞᱟᱹᱜᱤᱫ ᱩᱱᱟᱹᱜ ᱰᱷᱮᱨ ᱜᱮᱭᱟᱱ ᱛᱟᱭ ᱛᱷᱚᱲᱤ ᱢᱮᱱᱟᱜᱼᱟ᱾ ᱚᱱᱟᱛᱮ ᱥᱟᱢᱩᱭᱮᱞ ᱥᱚᱨᱮᱱ ᱞᱮᱠᱟᱱ ᱠᱚ ᱟᱨᱦᱚᱸ ᱠᱤᱪᱷᱤ ᱜᱟᱱ ᱦᱚᱲ ᱦᱚᱸ ᱱᱚᱝᱠᱟᱱ ᱠᱚ ᱢᱮᱱᱟᱜ ᱠᱚᱣᱟ, ᱥᱟᱢᱩᱭᱮᱞ ᱥᱚᱨᱮᱱ ᱞᱮᱠᱟᱱ ᱠᱚ ᱢᱮᱱᱟᱜ ᱠᱚᱣᱟ, ᱡᱟᱦᱟᱸᱭ ᱪᱮ ᱴᱟᱺᱰᱤ ᱵᱚᱸᱜᱟ ᱠᱷᱚᱱ ᱠᱚ ᱥᱟᱦᱟ ᱟᱠᱟᱱᱟ, ᱚᱱᱠᱟᱱ ᱠᱚᱫᱚ ᱠᱚ ᱦᱟᱹᱥᱩᱭᱮᱫ ᱠᱚᱜᱮᱭᱟ᱾ ᱟᱨ ᱥᱟᱵᱷᱟᱵᱤᱠ ᱡᱤᱱᱤᱥ ᱠᱟᱱᱟ, ᱦᱟᱹᱥᱩ ᱜᱮᱭᱟ᱾ ᱪᱤᱠᱟᱹᱛᱮ? ᱟᱢ ᱚᱱᱟ ᱟᱹᱨᱤᱪᱟᱹᱞᱤ ᱠᱷᱚᱱᱮᱢ ᱥᱟᱦᱟ ᱟᱠᱟᱱ ᱠᱷᱟᱱ, ᱟᱹᱨᱤᱪᱟᱹᱞᱤ ᱯᱟᱪᱷᱮ ᱚᱛᱟ ᱨᱩᱣᱟᱹᱲ ᱢᱮᱭᱟᱭ, ᱚᱱᱟ ᱦᱚᱸᱛᱚᱢ ᱵᱚᱛᱚᱨᱚᱜ ᱠᱟᱱ ᱜᱮᱭᱟ᱾ ᱚᱱᱟ ᱠᱷᱟᱹᱛᱤᱨ ᱛᱮ ᱥᱟᱢᱩᱭᱮᱞ ᱥᱚᱨᱮᱱ, ᱡᱟᱦᱳ, ᱦᱚᱲ ᱴᱷᱮᱱᱮᱢ ᱫᱷᱚᱨᱟᱣ ᱦᱚᱪᱚᱭᱮᱱᱟ, ᱫᱷᱚᱨᱟ ᱠᱟᱛᱮ ᱱᱤᱛᱚᱜ ᱡᱮᱦᱮᱛᱩᱢ ᱫᱷᱚᱨᱟᱣ ᱦᱚᱪᱚᱭᱮᱱ ᱠᱷᱟᱱ ᱞᱮ ᱥᱟᱵ ᱢᱮᱜᱮᱭᱟ᱾ ᱟᱫᱚᱢ ᱥᱟᱵ ᱧᱟᱢ ᱦᱚᱪᱚ ᱟᱠᱟᱱᱟ᱾ ᱡᱩᱫᱤ ᱴᱟᱺᱰᱤ ᱵᱚᱸᱜᱟ ᱦᱚᱲ ᱠᱟᱱᱟᱢ, ᱜᱚᱲᱟ ᱵᱚᱸᱜᱟ, ᱦᱟᱯᱲᱟᱢ ᱵᱚᱸᱜᱟ, ᱡᱟᱦᱮᱨ ᱵᱚᱸᱜᱟ ᱦᱚᱲ ᱠᱟᱱᱟᱢ, ᱮᱱᱠᱷᱟᱱ ᱫᱚ ᱱᱚᱣᱟ ᱫᱚ ᱚᱠᱚᱭ ᱦᱚᱸ ᱵᱟᱠᱚ ᱵᱤᱨᱳᱫᱷ ᱞᱟᱜᱼᱟ, ᱚᱠᱟ ᱨᱤᱱ ᱦᱚᱸ ᱵᱟᱠᱚ ᱵᱤᱨᱳᱫᱷ ᱞᱟᱜᱼᱟ, ᱳᱰᱤᱥᱟ ᱨᱤᱱ ᱵᱟᱠᱚ ᱵᱤᱨᱳᱫᱷ ᱞᱟᱜᱼᱟ, ᱡᱷᱟᱲᱠᱷᱚᱸᱰ ᱨᱤᱱ ᱵᱟᱠᱚ ᱵᱤᱨᱳᱫᱷ ᱞᱟᱜᱼᱟ, ᱵᱮᱝᱜᱚᱞ ᱨᱤᱱ ᱵᱟᱠᱚ ᱵᱤᱨᱳᱫᱷ ᱞᱟᱜᱼᱟ, ᱟᱥᱟᱢ ᱨᱤᱱ ᱵᱟᱠᱚ ᱵᱤᱨᱳᱫᱷ ᱞᱟᱜᱼᱟ᱾ ᱛᱮᱦᱮᱧ ᱟᱢ ᱵᱤᱨᱳᱫᱷ ᱠᱟᱛᱮ ᱛᱮᱦᱮᱧ ᱥᱟᱱᱛᱟᱲ ᱜᱟᱛᱟᱠ ᱨᱮ ᱟᱢ ᱛᱮᱜᱮ ᱱᱟᱦᱟᱜ ᱮᱢ ᱞᱟᱹᱭᱩᱜ ᱠᱟᱱᱟ, ᱥᱟᱱᱛᱟᱲ ᱜᱟᱛᱟᱠ ᱨᱮ ᱟᱢ ᱛᱮᱜᱮᱢ ᱪᱤᱱᱦᱚᱴ ᱮᱱᱟ, ᱩᱨᱩᱢ ᱦᱚᱪᱚᱭᱮᱱᱟᱢ ᱡᱮ ᱥᱟᱹᱨᱤᱜᱮ ᱟᱢ ᱫᱚ ᱡᱟᱹᱛᱤᱭᱟᱹᱨᱤ ᱫᱚ ᱢᱚᱪᱟ ᱛᱮᱜᱮᱢ ᱢᱮᱱᱮᱜᱼᱟ, ᱢᱮᱱᱠᱷᱟᱱ ᱡᱟᱹᱛᱤ ᱨᱤᱱᱤᱡ ᱫᱚ ᱟᱢᱜᱮᱢ ᱵᱟᱹᱭᱨᱤ ᱠᱟᱱᱟ᱾ ᱡᱟᱦᱟᱸ ᱞᱮᱠᱟ ᱚᱱᱮ ᱠᱚ ᱢᱮᱱᱟ, ᱵᱤᱨ ᱫᱟᱨᱮ ᱨᱤᱱᱤᱡ ᱵᱟᱹᱭᱨᱤ ᱫᱚ ᱚᱠᱚᱭ ᱠᱟᱱᱟ? ᱵᱤᱨ ᱵᱤᱨᱩᱫᱽ ᱨᱤᱱᱤᱡ ᱫᱟᱨᱮ ᱫᱚ ᱫᱟᱨᱮ ᱜᱮ᱾ ᱪᱮᱫ ᱞᱮᱠᱟᱛᱮ? ᱴᱟᱸᱜᱟ ᱪᱩᱯᱤ ᱨᱮ ᱡᱩᱫᱤ ᱦᱩᱱᱟᱹᱝ ᱫᱟᱨᱮ ᱵᱟᱭ ᱵᱚᱞᱚ ᱠᱚᱜᱼᱟ, ᱮᱱᱠᱷᱟᱱ ᱫᱚ ᱵᱤᱨ ᱫᱟᱨᱮ ᱛᱤᱥ ᱦᱚᱸ ᱵᱟᱭ ᱢᱩᱪᱟᱹᱫ ᱠᱚᱜᱼᱟ᱾ ᱟᱫᱚ ᱚᱱᱟ ᱞᱮᱠᱟᱛᱮ ᱱᱟᱦᱟᱜ ᱱᱩᱭ ᱡᱟᱦᱟᱸ ᱥᱟᱢᱩᱭᱮᱞ ᱥᱚᱨᱮᱱ, ᱯᱟᱪᱷᱮ ᱴᱟᱸᱜᱟ ᱪᱩᱯᱤ ᱨᱮᱠᱚ ᱞᱟᱜᱟᱣ ᱟᱠᱟᱫ ᱢᱮᱭᱟ? ᱴᱟᱸᱜᱟ ᱪᱩᱯᱤ ᱨᱮ ᱡᱩᱫᱤᱢ ᱞᱟᱜᱟᱣ ᱦᱚᱪᱚ ᱟᱠᱟᱱᱟ, ᱮᱱᱠᱷᱟᱱ ᱫᱚ ᱱᱚᱣᱟ ᱡᱟᱹᱛᱤ ᱫᱟᱨᱮ ᱫᱚ ᱟᱢ ᱜᱮᱢ ᱢᱟᱜᱟ᱾ ᱚᱱᱟᱛᱮ ᱱᱩᱱᱟᱹᱜ ᱦᱤᱱᱢᱟᱱᱚᱜ ᱫᱚ ᱟᱞᱚᱢ ᱨᱮᱵᱮᱱᱟ᱾ ᱱᱚᱣᱟ ᱡᱟᱹᱛᱤ ᱥᱟᱶᱛᱟ ᱠᱟᱛᱷᱟ ᱩᱭᱦᱟᱹᱨ ᱢᱮ, ᱟᱢᱨᱮᱱ ᱦᱟᱯᱲᱟᱢ ᱠᱚᱣᱟᱜ ᱠᱟᱛᱷᱟ ᱩᱭᱦᱟᱹᱨ ᱢᱮ᱾ ᱦᱟᱯᱲᱟᱢ ᱠᱚ ᱱᱚᱣᱟ ᱜᱟᱛᱟᱠ ᱠᱷᱚᱱ ᱜᱮ, ᱱᱚᱣᱟ ᱡᱟᱹᱛᱤ ᱠᱷᱚᱱ ᱜᱮᱠᱚ ᱥᱮᱬᱟ ᱞᱮᱱᱟ᱾ ᱚᱱᱟ ᱡᱟᱹᱛᱤ ᱨᱮᱜᱮ ᱛᱮᱦᱮᱧ ᱟᱢ ᱠᱤᱪᱷᱤ ᱜᱟᱱ ᱫᱚᱢ ᱞᱮᱵᱮᱫ ᱟᱠᱟᱱᱟ, ᱞᱟᱡᱟᱣ ᱛᱮ, ᱵᱚᱛᱚᱨ ᱛᱮ᱾ ᱮᱱᱛᱮ ᱨᱮᱦᱚᱸ ᱡᱟᱹᱛᱤ ᱠᱷᱚᱱᱟᱜ ᱵᱟᱝ ᱥᱟᱦᱟᱜ ᱜᱮ ᱵᱟᱢ ᱥᱟᱦᱟ ᱟᱠᱟᱱ ᱜᱮᱭᱟ᱾ ᱚᱱᱟᱛᱮ ᱡᱟᱦᱳ, ᱟᱞᱮ ᱪᱮᱫ ᱦᱚᱸ ᱵᱟᱞᱮ ᱢᱮᱛᱟ ᱯᱮ ᱠᱟᱱᱟ᱾ ᱱᱟᱯᱟᱭ ᱛᱮᱜᱮ ᱟᱯᱮ ᱛᱟᱦᱮᱱ ᱯᱮ ᱡᱟᱦᱟᱸ ᱨᱮᱜᱮ ᱢᱮᱱᱟᱜ ᱯᱮᱭᱟ᱾ ᱢᱮᱱᱠᱷᱟᱱ ᱱᱚᱣᱟ ᱡᱟᱹᱛᱤ ᱦᱟᱨᱟ ᱵᱩᱨᱩ ᱟᱠᱟᱱᱟ, ᱱᱚᱣᱟ ᱫᱷᱟᱹᱨᱛᱤ ᱫᱤᱥᱚᱢᱮ ᱰᱟᱵᱮᱨ ᱟᱠᱟᱫᱼᱟ᱾ ᱱᱚᱣᱟ ᱡᱟᱹᱛᱤ ᱫᱚ ᱦᱩᱰᱤᱧ ᱦᱩᱰᱤᱧ ᱡᱟᱭᱜᱟ ᱠᱷᱚᱱᱟᱜ ᱟᱨ ᱦᱩᱰᱤᱧ ᱦᱩᱰᱤᱧ ᱚᱨᱥᱚᱝ ᱛᱮ ᱱᱚᱣᱟ ᱡᱟᱹᱛᱤ ᱟᱞᱚᱢ ᱟᱨᱥᱟᱞ ᱵᱤᱰᱟᱹᱣᱟ, ᱟᱞᱚᱢ ᱚᱨᱥᱚᱝ ᱵᱤᱰᱟᱹᱣᱟ, ᱵᱟᱝᱠᱷᱟᱱ ᱫᱚ ᱚᱱᱟ ᱚᱨᱥᱚᱝ ᱛᱮ ᱟᱢᱜᱮᱢ ᱞᱚ ᱛᱚᱨᱚᱡᱚᱜᱼᱟ᱾ ᱫᱷᱚᱨᱚᱢ ᱨᱮᱭᱟᱜ ᱠᱟᱛᱷᱟ ᱫᱚ ᱟᱹᱰᱤ ᱛᱮᱫ ᱦᱟᱢᱟᱞᱟ ᱟᱨ ᱟᱹᱰᱤ ᱛᱮᱫ ᱜᱟᱹᱦᱤᱨᱟ᱾ ᱡᱩᱫᱤ ᱫᱷᱚᱨᱚᱢ ᱡᱚᱠᱷᱚᱱ ᱱᱚᱣᱟ ᱚᱞ, ᱫᱷᱚᱨᱚᱢ ᱨᱮᱱᱟᱜ ᱠᱟᱛᱷᱟ ᱡᱚᱠᱷᱚᱱ, ᱫᱷᱟᱹᱨᱛᱤ ᱯᱩᱨᱤ ᱨᱮᱱᱟᱜ ᱠᱟᱛᱷᱟ ᱡᱚᱠᱷᱚᱱ ᱱᱚᱣᱟ ᱨᱮ ᱥᱟᱵ ᱨᱟᱠᱟᱵ ᱟᱠᱟᱫᱼᱟᱭ, ᱮᱱᱠᱷᱟᱱ ᱦᱩᱭ ᱫᱟᱲᱮᱭᱟᱜᱼᱟ ᱱᱚᱣᱟ ᱛᱮᱜᱮ ᱱᱟᱦᱟᱜ ᱮᱢ ᱞᱚ ᱛᱚᱨᱚᱡ ᱦᱚᱸᱢ ᱫᱟᱲᱮᱭᱟᱜᱼᱟ᱾ ᱟᱨ ᱚᱱᱟᱛᱮ ᱟᱢ ᱫᱚ ᱟᱞᱚᱢ ᱢᱮᱱᱟ ᱡᱮ ᱤᱧ ᱫᱩᱧ ᱵᱟᱹᱲᱤᱡᱚᱜ ᱠᱟᱱᱟ᱾ ᱮᱠᱟᱞ ᱵᱩᱡᱷᱟᱹᱣᱮᱱᱟ ᱵᱷᱚᱵᱮᱱᱫᱚᱨ ᱜᱚᱝᱠᱮ᱾ ᱟᱫᱚ ᱵᱷᱚᱵᱮᱱᱫᱚᱨ ᱜᱚᱝᱠᱮ ᱡᱟᱦᱟᱸ ᱞᱮᱠᱟ ᱠᱟᱛᱷᱟ ᱠᱚᱭ ᱞᱟᱹᱭ ᱠᱮᱫᱟ, ᱱᱚᱣᱟ ᱠᱚ ᱤᱫᱤ ᱠᱟᱛᱮᱫ ᱜᱮ ᱱᱤᱞᱚᱢᱚᱬᱤ ᱜᱚᱝᱠᱮ ᱴᱷᱮᱱᱤᱧ ᱦᱤᱡᱩᱜᱼᱟ᱾ ᱱᱤᱞᱚᱢᱚᱬᱤ ᱜᱚᱝᱠᱮ, ᱡᱟᱦᱟᱸ ᱞᱮᱠᱟ ᱡᱟᱦᱟᱸᱭ ᱠᱚᱠᱚ ᱵᱤᱨᱳᱫᱷᱮᱜᱼᱟ, ᱢᱤᱫ ᱵᱟᱨ ᱦᱚᱲ ᱠᱚ, ᱥᱮ ᱡᱟᱦᱟᱸᱭ ᱠᱚᱠᱚ ᱵᱤᱨᱳᱫᱷᱮᱜᱼᱟ, ᱩᱱᱠᱩᱣᱟᱜ ᱱᱚᱣᱟ ᱦᱚᱸᱠᱚ ᱞᱟᱹᱞᱟᱹᱭ ᱠᱟᱱᱟ ᱡᱮ ᱦᱳᱭ, ᱟᱞᱮ ᱚᱞᱪᱤᱠᱤ ᱞᱮ ᱵᱤᱨᱳᱫᱷᱮᱜᱼᱟ, ᱮᱱᱠᱷᱟᱱ ᱚᱞᱪᱤᱠᱤ ᱤᱫᱤ ᱠᱟᱛᱮᱫ ᱜᱮ ᱠᱟᱛᱷᱟ ᱫᱚᱦᱚᱭ ᱯᱮ, ᱥᱮ ᱚᱞᱪᱤᱠᱤ ᱤᱫᱤ ᱠᱟᱛᱮᱫ ᱜᱮ ᱨᱚᱲ ᱯᱮ᱾ ᱮᱱᱠᱷᱟᱱ ᱱᱚᱣᱟ ᱚᱞᱪᱤᱠᱤ ᱢᱮᱴᱟᱨ ᱨᱮ ᱵᱚᱸᱜᱟ ᱵᱩᱨᱩ, ᱫᱷᱚᱨᱚᱢ ᱢᱮᱴᱟᱨ ᱪᱮᱫᱟᱜ ᱯᱮ ᱥᱟᱯᱷᱟᱭᱮᱫᱟ? ᱮᱱᱠᱷᱟᱱ ᱱᱤᱞᱚᱢᱚᱬᱤ ᱜᱚᱝᱠᱮ, ᱦᱚᱸᱜᱼᱚᱭ ᱱᱚᱣᱟ ᱠᱟᱛᱷᱟ ᱪᱮᱫ ᱮᱢ ᱞᱟᱹᱭᱟ? ᱫᱮᱠᱷᱚ, ᱡᱟᱦᱟᱸ ᱜᱮ ᱱᱟᱦᱟᱜ ᱱᱤᱛᱚᱜ ᱵᱚ ᱟᱸᱡᱚᱢᱮᱜᱼᱟ ᱡᱮ ᱫᱤᱥᱚᱢ ᱨᱮ ᱱᱚᱜᱼᱚ ᱱᱚᱝᱠᱟᱱᱟᱜ ᱠᱚ ᱟᱹᱰᱤ ᱥᱚᱠᱛᱚ ᱠᱚ ᱵᱤᱨᱳᱫᱮᱜᱼᱟ, ᱱᱚᱣᱟ ᱫᱚ ᱟᱹᱰᱤ ᱢᱩᱨᱠᱷᱟᱢᱤ ᱦᱚᱲᱟᱜ ᱵᱩᱫᱷᱤ ᱠᱟᱱᱟ᱾ ᱪᱤᱠᱟᱹᱛᱮ, ᱢᱟᱱᱮ, ᱡᱟᱦᱟᱸᱭ ᱜᱮ ᱡᱟᱦᱟᱸ ᱡᱟᱹᱛᱤ ᱨᱮᱢ ᱡᱚᱱᱢᱚ ᱟᱠᱟᱱᱟ, ᱟᱢᱟᱜ ᱡᱟᱹᱛᱤ ᱵᱟᱢ ᱠᱩᱥᱤᱭᱟᱫᱼᱟ, ᱟᱢ ᱡᱟᱹᱛᱤᱢ ᱯᱟᱸᱡᱟᱭᱮᱫᱼᱟ ᱪᱮ ᱫᱷᱚᱨᱢᱮᱢ ᱯᱟᱸᱡᱟᱭᱮᱫᱼᱟ, ᱨᱟᱭᱮᱢ ᱯᱟᱸᱡᱟᱭᱮᱫᱼᱟ, ᱟᱨ ᱫᱤᱥᱚᱢ ᱨᱮ ᱡᱟᱦᱟᱸ ᱛᱤᱱᱟᱹᱜ ᱜᱮ ᱱᱚᱣᱟ ᱫᱷᱟᱹᱨᱛᱤ ᱨᱮ ᱢᱮᱱᱟᱜ ᱟᱠᱟᱫ ᱠᱚᱣᱟ, ᱟᱹᱰᱤᱜᱟᱱ ᱢᱟᱱᱮ ᱦᱚᱲ ᱠᱚ ᱟᱹᱰᱤ ᱞᱮᱠᱟᱱᱟᱜ ᱫᱷᱚᱨᱢᱚ, ᱡᱟᱹᱛᱤ, ᱵᱷᱟᱥᱟ ᱵᱷᱟᱹᱥᱤ ᱛᱮᱠᱚ ᱟᱹᱨᱩ ᱯᱷᱮᱨᱟᱣ ᱟᱠᱟᱱᱟ᱾ ᱴᱷᱤᱠ ᱜᱮᱭᱟ, ᱟᱢ ᱡᱩᱫᱤᱢ ᱯᱷᱮᱨᱟᱣ ᱟᱠᱟᱱ ᱠᱷᱟᱱ ᱫᱚ ᱯᱷᱮᱨᱟᱣ ᱠᱚᱜ ᱢᱮ, ᱟᱞᱮ ᱚᱱᱟ ᱨᱮᱭᱟᱜ ᱵᱟᱞᱮ ᱚᱯᱚᱡᱮᱜᱼᱟ᱾ ᱟᱢ ᱚᱠᱟ ᱡᱟᱹᱛᱤ ᱫᱷᱚᱨᱚᱢ ᱛᱮᱢ ᱪᱟᱞᱟᱣ ᱟᱠᱟᱱᱟ, ᱪᱟᱞᱟᱜ ᱢᱮ, ᱢᱮᱱᱠᱷᱟᱱ ᱡᱟᱦᱟᱸ ᱡᱟᱹᱛᱤ ᱠᱷᱚᱱᱮᱢ ᱥᱩᱨ ᱚᱰᱚᱠ ᱟᱠᱟᱱᱟ, ᱛᱮᱦᱮᱧᱮᱢ ᱞᱟᱹᱭᱚᱜ ᱠᱟᱱᱟ ᱱᱚᱣᱟ ᱫᱤᱥᱚᱢ ᱨᱮ, ᱱᱚᱣᱟ ᱡᱟᱹᱛᱤ ᱨᱮᱱ ᱦᱚᱲ ᱛᱟᱞᱟ ᱨᱮᱜᱮ ᱤᱧ ᱦᱚᱸ ᱱᱚᱣᱟ ᱜᱟᱫᱚᱠ ᱨᱤᱱᱤᱡ ᱦᱚᱲ ᱠᱟᱹᱱᱟᱹᱧ, ᱢᱮᱱᱠᱷᱟᱱ ᱱᱚᱣᱟ ᱫᱚ ᱮᱲᱮ ᱠᱟᱛᱷᱟ ᱠᱟᱱᱟ᱾ ᱱᱚᱣᱟ ᱫᱚ ᱱᱚᱝᱠᱟᱱᱟᱜ ᱱᱤᱞᱚᱢᱚᱱᱤ ᱜᱚᱝᱠᱮ, ᱦᱳᱭ, ᱱᱚᱣᱟ ᱡᱟᱦᱟᱸ ᱞᱮᱠᱟ ᱟᱠᱚ ᱠᱚ ᱞᱟᱹᱞᱟᱹᱭ ᱠᱟᱱᱟ ᱦᱟᱸᱜ, ᱡᱟᱦᱟᱸᱭ ᱚᱞᱪᱤᱠᱤ ᱵᱤᱨᱳᱫᱷᱤ ᱠᱚ ᱢᱮᱱᱟᱜ ᱠᱚᱣᱟ, ᱱᱩᱠᱩ ᱠᱚ ᱞᱟᱹᱞᱟᱹᱭ ᱠᱟᱱᱟ ᱡᱮ ᱚᱞᱪᱤᱠᱤ ᱵᱤᱨᱳᱫᱷᱮᱜᱼᱟ ᱞᱮ, ᱮᱱᱠᱷᱟᱱ ᱟᱞᱮ ᱚᱞᱪᱤᱠᱤ ᱤᱫᱤ ᱠᱟᱛᱮᱫ ᱜᱮ ᱠᱟᱛᱷᱟ ᱫᱚᱦᱚᱭ ᱯᱮ ᱥᱮ ᱠᱟᱛᱷᱟ ᱞᱟᱹᱭᱟᱞᱮ ᱯᱮ, ᱮᱱᱠᱷᱟᱱ ᱱᱚᱣᱟ ᱚᱞᱪᱤᱠᱤ ᱢᱮᱴᱟᱨ ᱨᱮ ᱫᱷᱚᱨᱚᱢ ᱟᱞᱚᱯᱮ ᱥᱟᱵᱟᱭᱟ ᱥᱮ ᱵᱚᱸᱜᱟ ᱵᱩᱨᱩ ᱠᱟᱛᱷᱟ ᱟᱞᱚᱯᱮ ᱟᱹᱜᱩᱭᱟ᱾ ᱮᱱᱠᱷᱟᱱ ᱱᱚᱣᱟ ᱠᱟᱛᱷᱟ ᱦᱤᱡᱩᱜ ᱠᱟᱱᱟ, ᱱᱚᱜᱼᱚᱭ ᱱᱚᱝᱠᱟᱱᱟᱜ ᱠᱩᱠᱞᱤ ᱦᱤᱡᱩᱜ ᱠᱟᱱᱟ, ᱪᱮᱫ ᱮᱢ ᱞᱟᱹᱭᱟ? ᱧᱮᱞ ᱵᱤᱱ, ᱱᱚᱣᱟ ᱡᱟᱦᱟᱸ ᱱᱟᱦᱟᱜ ᱚᱞᱪᱤᱠᱤ ᱠᱟᱛᱷᱟ ᱡᱟᱦᱟᱸ ᱠᱤᱱ ᱞᱟᱹᱭ ᱠᱮᱜᱼᱟ, ᱱᱚᱣᱟ ᱢᱤᱫ ᱫᱷᱟᱣ ᱚᱞ ᱠᱟᱛᱮ ᱡᱚᱠᱷᱚᱱ ᱵᱮᱱᱟᱣ ᱚᱰᱚᱠ ᱟᱠᱟᱱᱟ, ᱜᱩᱨᱩ ᱡᱟᱦᱟᱸ ᱞᱮᱠᱟᱭ ᱵᱮᱱᱟᱣ ᱟᱠᱟᱫᱼᱟ, ᱡᱚᱛᱚ ᱡᱟᱹᱛᱤ ᱨᱮᱭᱟᱜ ᱚᱞ ᱨᱮᱱ ᱢᱤᱫᱴᱟᱝ ᱜᱩᱨᱩ ᱢᱮᱱᱟᱜ ᱠᱚᱣᱟ, ᱵᱟᱠᱷᱟᱱ ᱵᱟᱹᱱᱩᱜ ᱠᱚᱣᱟ, ᱡᱟᱦᱟᱸ ᱞᱮᱠᱟ ᱛᱮᱜᱮ ᱟᱠᱚ ᱠᱚ ᱚᱞ ᱟᱠᱟᱫᱼᱟ, ᱡᱚᱛᱚ ᱱᱤᱦᱟᱹᱛ ᱜᱮ ᱚᱞ ᱜᱩᱨᱩ ᱠᱚ ᱛᱟᱦᱮᱸ ᱠᱚᱜ ᱜᱮᱭᱟ᱾ ᱢᱮᱱᱠᱷᱟᱱ ᱱᱩᱭ ᱜᱩᱨᱩ ᱡᱟᱦᱟᱸ ᱚᱞᱮ ᱚᱰᱚᱠ ᱠᱮᱜᱼᱟ, ᱱᱩᱭ ᱜᱩᱨᱩᱣᱟᱜ ᱚᱞ ᱨᱮ ᱟᱢ ᱡᱟᱦᱟᱸ ᱛᱤᱱᱟᱹᱜ ᱮᱢ ᱵᱤᱨᱳᱫᱷ ᱨᱮᱦᱚᱸ, ᱡᱟᱦᱟᱸ ᱛᱤᱱᱟᱹᱜ ᱮᱢ ᱪᱮᱠᱟᱭ ᱨᱮᱦᱚᱸ, ᱡᱟᱦᱟᱸ ᱛᱤᱱᱟᱹᱜ ᱤᱬᱤᱡ ᱵᱤᱰᱟᱹᱣ ᱥᱟᱱᱟᱭ ᱢᱮᱥᱮ, ᱛᱚ ᱮᱭᱤᱴ ᱥᱤᱰᱩᱞ ᱮᱢ ᱤᱬᱤᱡ ᱫᱟᱲᱮᱭᱟᱜᱼᱟ ᱛᱚ? ᱮᱭᱤᱴ ᱥᱤᱰᱩᱞ ᱡᱩᱫᱤ ᱤᱬᱤᱡ ᱫᱟᱲᱮᱭᱟᱜ ᱠᱟᱱ ᱠᱷᱟᱱ ᱢᱟ ᱟᱢ ᱞᱟᱹᱭ ᱢᱟᱭ᱾ ᱡᱩᱫᱤ ᱮᱭᱤᱴ ᱥᱤᱰᱩᱞ ᱵᱟᱢ ᱤᱬᱤᱡ ᱫᱟᱲᱮᱭᱟᱜᱼᱟ, ᱮᱱᱠᱷᱟᱱ ᱫᱚ ᱟᱢ ᱫᱚ ᱚᱱᱟ ᱨᱚᱲ ᱨᱤᱱᱤᱡ ᱫᱚ ᱪᱤᱞᱤ ᱦᱚᱸ ᱚᱫᱷᱤᱠᱟᱨ ᱨᱤᱱᱤᱡ ᱦᱚᱲ ᱫᱚᱢ ᱵᱟᱝ ᱠᱟᱱᱟ᱾ ᱪᱮᱫᱟᱜ ᱮᱢ ᱨᱚᱲᱮᱫᱼᱟ? ᱟᱢᱮᱢ ᱴᱷᱤᱠᱟᱹᱭᱮᱫᱼᱟ ᱪᱮ ᱵᱟᱝᱟ ᱱᱚᱣᱟ ᱥᱚᱝᱵᱤᱫᱷᱟᱱ ᱨᱮᱭᱟᱜ ᱵᱷᱟᱥᱟ ᱠᱟᱱᱟ? ᱱᱚᱣᱟ ᱫᱷᱟᱹᱨᱛᱤ ᱨᱮ ᱡᱚᱠᱷᱚᱱ ᱱᱚᱣᱟ ᱜᱚᱴᱟ ᱪᱟᱢᱯᱟᱴᱟᱱ ᱮᱱᱟᱱ ᱨᱮ ᱵᱚ ᱞᱟᱹᱭ ᱠᱮᱜᱼᱟ, ᱛᱮᱦᱮᱧ ᱤᱭᱩᱱᱤᱵᱷᱟᱨᱥᱤᱴᱤ ᱨᱮ ᱪᱟᱹᱞᱩᱭᱮᱱᱟ, ᱢᱮᱱᱠᱷᱟᱱ ᱱᱚᱣᱟ ᱡᱟᱹᱛᱤ ᱨᱮᱱ ᱦᱚᱲ ᱠᱚ, ᱟᱵᱚᱨᱮᱱ ᱱᱮᱛᱟ ᱠᱚ ᱡᱚᱛᱷᱟᱛ ᱥᱟᱺᱦᱤᱡ ᱵᱟᱠᱚ ᱚᱨ ᱨᱟᱠᱟᱵᱮᱫ ᱠᱷᱟᱹᱛᱤᱨ ᱛᱮ ᱛᱮᱦᱮᱧ ᱱᱚᱣᱟᱢ ᱱᱤᱥᱲᱟᱹᱜ ᱟᱨ ᱯᱚᱥᱲᱟᱦᱟᱜ ᱠᱟᱱᱟᱢ᱾ ᱚᱱᱟ ᱠᱷᱟᱹᱛᱤᱨ ᱛᱮ ᱱᱚᱣᱟ ᱛᱮᱦᱮᱧ ᱡᱟᱦᱟᱸ ᱛᱤᱱᱟᱹᱜ ᱜᱮ ᱱᱩᱭ ᱥᱟᱢᱩᱭᱮᱞ ᱥᱚᱨᱮᱱ ᱦᱩᱭᱩᱜ ᱟᱨ ᱡᱟᱦᱟᱸ ᱜᱮ ᱫᱤᱥᱚᱢ ᱨᱮᱠᱚ ᱵᱤᱨᱳᱫᱷᱮᱜᱼᱟ, ᱱᱚᱣᱟ ᱫᱚ ᱢᱩᱨᱠᱷᱟᱢᱤ ᱠᱟᱱᱟ᱾ ᱱᱚᱣᱟ ᱞᱮᱠᱟᱱᱟᱜ ᱨᱚᱲ ᱠᱚ ᱵᱟᱹᱜᱤ ᱯᱮ, ᱟᱨ ᱵᱟᱠᱷᱟᱱ ᱫᱚ ᱢᱤᱢᱤᱫᱴᱟᱝ ᱛᱮᱞᱮ ᱥᱮᱸᱫᱽᱨᱟ ᱯᱮᱭᱟ᱾ ᱱᱚᱣᱟ ᱞᱟᱹᱜᱤᱫ, ᱡᱟᱹᱛᱤ ᱞᱟᱹᱜᱤᱫ ᱫᱚ ᱟᱞᱮᱭᱟᱜ ᱡᱤᱣᱤ ᱪᱟᱞᱟᱜ ᱨᱮᱦᱚᱸ ᱵᱟᱞᱮ ᱟᱲᱟᱜ ᱟᱯᱮᱭᱟ᱾ ᱱᱚᱝᱠᱟᱱ ᱵᱮᱠᱩᱯ, ᱱᱚᱝᱠᱟᱱ ᱢᱟᱱᱮ ᱦᱟᱨᱟᱢᱤ ᱦᱚᱲ ᱠᱚᱫᱚ ᱱᱚᱣᱟ ᱫᱤᱥᱚᱢ ᱫᱷᱟᱹᱨᱛᱤ ᱨᱮ ᱵᱟᱝ ᱫᱚᱦᱚ ᱨᱮᱭᱟᱜ ᱫᱚᱨᱠᱟᱨᱚᱜ ᱠᱟᱱᱟ᱾ ᱛᱮᱦᱮᱧ ᱪᱮᱫᱟᱜ ᱠᱷᱟᱹᱛᱤᱨ ᱠᱚ ᱨᱚᱲᱮᱫᱼᱟ? ᱟᱵᱚ ᱚᱠᱚᱭᱟᱜ ᱵᱚ ᱨᱚᱲᱮᱫ ᱛᱮ? ᱪᱮ ᱤᱝᱞᱤᱥ ᱵᱚ ᱨᱚᱲᱮᱫᱼᱟ? ᱪᱮ ᱦᱤᱱᱫᱤ ᱵᱚ ᱨᱚᱲᱮᱫᱼᱟ? ᱪᱮ ᱛᱟᱢᱤᱞ, ᱛᱮᱞᱮᱜᱩ, ᱪᱮᱫ ᱚᱠᱚᱭᱟᱜ ᱵᱷᱟᱥᱟ ᱵᱚ ᱨᱚᱲᱮᱫ ᱛᱮ? ᱚᱠᱚᱭᱟᱜ ᱵᱷᱟᱥᱟ ᱦᱚᱸ ᱵᱟᱵᱚ ᱨᱚᱲᱮᱫᱼᱟ᱾ ᱛᱮᱦᱮᱧ ᱪᱮᱫᱟᱜ ᱟᱵᱚᱣᱟᱜ ᱠᱟᱛᱷᱟ ᱠᱚ ᱨᱚᱲᱟ? ᱪᱮᱫ ᱠᱚ ᱵᱩᱡᱷᱟᱹᱣ ᱠᱮᱜᱼᱟ ᱱᱩᱠᱩ ᱦᱚᱲ ᱫᱚ? ᱨᱚᱲ ᱜᱚᱫ ᱞᱮᱠᱷᱟᱱᱤᱧ ᱱᱚᱣᱟ ᱡᱟᱹᱛᱤ ᱟᱫᱚᱜᱼᱟ, ᱪᱮ ᱱᱚᱣᱟ ᱫᱷᱚᱨᱢᱚ ᱟᱫᱚᱜᱼᱟ, ᱪᱮ ᱱᱚᱣᱟ ᱚᱞ ᱟᱫᱚᱜᱼᱟ? ᱟᱫ ᱞᱮᱱᱠᱷᱟᱱ ᱪᱟᱵᱟᱜᱼᱟ, ᱪᱮᱫ ᱤᱧᱤᱧ ᱨᱟᱡᱟᱜᱼᱟ ᱪᱮ ᱟᱢᱮᱢ ᱨᱟᱡᱟᱜᱼᱟ? ᱢᱮᱱᱠᱷᱟᱱ ᱦᱩᱸᱥᱤᱭᱟᱹᱨᱚᱜ ᱢᱟ, ᱱᱚᱣᱟ ᱨᱚᱲ ᱵᱟᱹᱜᱤ ᱢᱟ᱾ ᱡᱟᱦᱟᱸᱭ ᱠᱚ ᱱᱚᱣᱟ ᱯᱮ ᱨᱚᱲᱮᱫᱼᱟ, ᱵᱟᱹᱭ ᱵᱟᱹᱭᱛᱮ ᱱᱚᱣᱟ ᱤᱭᱩᱴᱩᱵᱽ ᱠᱷᱚᱱ ᱧᱮᱞ ᱯᱮ᱾ ᱛᱮᱦᱮᱧ ᱡᱟᱦᱟᱸ ᱞᱤᱧ ᱨᱚᱲ ᱟᱯᱮ ᱠᱟᱱᱟ, ᱦᱩᱸᱥᱤᱭᱟᱹᱨ ᱛᱟᱦᱮᱱ ᱯᱮ᱾ ᱵᱟᱠᱷᱟᱱ ᱢᱤᱢᱤᱫᱴᱟᱝ ᱛᱮ ᱥᱮᱫᱟᱭ ᱦᱟᱯᱲᱟᱢ ᱠᱚ ᱡᱟᱦᱟᱸ ᱞᱮᱠᱟ ᱥᱤᱫᱩ ᱠᱟᱹᱱᱦᱩ ᱠᱚᱠᱚ ᱥᱮᱸᱫᱽᱨᱟ ᱞᱮᱫ ᱠᱚᱣᱟ, ᱱᱚᱣᱟ ᱟᱞᱮ ᱢᱤᱫ ᱫᱤᱱ ᱚᱱᱟ ᱚᱰᱚᱠᱚᱜ ᱛᱮ ᱦᱩᱭ ᱟᱞᱮᱭᱟ᱾ ᱚᱱᱟ ᱤᱫᱤ ᱠᱟᱛᱮ ᱛᱮᱦᱮᱧ ᱡᱟᱦᱟᱸᱭ ᱜᱮ ᱱᱚᱣᱟ ᱵᱷᱟᱥᱟ, ᱱᱚᱣᱟ ᱡᱟᱹᱛᱤ, ᱱᱚᱣᱟ ᱫᱷᱚᱨᱚᱢ ᱟᱨ ᱵᱟᱠᱷᱟᱱ ᱱᱚᱣᱟ ᱚᱞ ᱪᱮᱛᱟᱱ ᱨᱮ ᱡᱟᱦᱟᱸᱭ ᱜᱮ ᱵᱤᱨᱳᱫᱟᱭ, ᱩᱱᱤ ᱫᱚ ᱱᱟᱦᱟᱜ ᱵᱟᱞᱮ ᱟᱲᱟᱜ ᱮᱭᱟ᱾ ᱚᱱᱟᱛᱮ ᱥᱟᱢᱩᱭᱮᱞ ᱥᱚᱨᱮᱱ, ᱦᱩᱸᱥᱤᱭᱟᱹᱨ ᱛᱟᱦᱮᱱ ᱢᱮ, ᱟᱨ ᱵᱟᱠᱷᱟᱱ ᱱᱚᱣᱟ ᱫᱤᱥᱚᱢ ᱫᱷᱟᱹᱨᱛᱤ ᱨᱮ ᱟᱢ ᱦᱚᱸᱞᱮ ᱢᱟᱹᱲᱤ ᱢᱤᱴᱟᱹᱣ ᱢᱮᱭᱟ᱾ ᱚᱱᱟ ᱤᱫᱤ ᱠᱟᱛᱮ ᱡᱟᱦᱟᱸᱢ ᱨᱚᱲ ᱠᱮᱜᱼᱟ, ᱫᱤᱥᱚᱢ ᱦᱚᱲ ᱥᱟᱢᱟᱝ ᱨᱮ ᱤᱠᱟᱹ ᱠᱷᱚᱡᱚᱜ ᱢᱮ᱾ ᱩᱱᱟᱹᱜ ᱡᱩᱫᱤ ᱨᱚᱲ ᱥᱟᱱᱟᱭᱮᱫ ᱢᱮ, ᱚᱱᱟ ᱫᱤᱥᱚᱢ ᱨᱮ ᱮᱴᱟᱜ ᱵᱷᱟᱥᱟᱵᱷᱟᱥᱤ ᱠᱚᱣᱟᱜ ᱨᱚᱲ ᱢᱮᱥᱮ, ᱪᱮᱫ ᱞᱮᱠᱟᱢ ᱵᱩᱡᱷᱟᱹᱣᱮᱫᱼᱟ? ᱛᱮᱦᱮᱧ ᱥᱟᱱᱛᱟᱲ ᱠᱟᱱᱟᱢ ᱞᱟᱹᱭᱩᱜ ᱠᱟᱱᱟ, ᱥᱟᱱᱛᱟᱲ ᱠᱟᱛᱮ ᱱᱚᱣᱟ ᱟᱢᱮᱢ ᱨᱚᱲᱟ, ᱟᱢᱛᱮ ᱟᱢᱮᱢ ᱛᱷᱩ ᱡᱚᱝ ᱠᱟᱱᱟ, ᱵᱮᱥᱮᱢ ᱵᱩᱡᱷᱟᱹᱣᱮᱫ ᱛᱮ? ᱚᱱᱟ ᱤᱫᱤ ᱠᱟᱛᱮ ᱡᱟᱦᱟᱸᱭ ᱜᱮᱢ ᱨᱚᱲ ᱟᱠᱟᱫ ᱟᱨ ᱡᱟᱦᱟᱸᱭ ᱠᱟᱱ ᱜᱮᱯᱮ ᱟᱨ ᱯᱮ ᱨᱚᱲᱮᱫᱼᱟ, ᱱᱚᱣᱟ ᱨᱚᱲ ᱫᱚ ᱵᱟᱹᱜᱤ ᱯᱮ᱾ ᱡᱩᱫᱤ ᱵᱟᱯᱮ ᱵᱟᱹᱜᱤᱭᱟ, ᱚᱠᱛᱚ ᱥᱮᱴᱮᱨᱚᱜᱼᱟ, ᱢᱤᱢᱤᱫᱴᱟᱝ ᱛᱮ ᱥᱤᱫᱩ ᱠᱟᱹᱱᱦᱩ ᱵᱤᱨ ᱞᱮᱠᱟᱱ ᱠᱚᱠᱚ ᱚᱰᱚᱠᱚᱜᱼᱟ᱾ ᱱᱚᱣᱟ ᱫᱤᱥᱚᱢ ᱨᱮ ᱡᱚᱛᱚ ᱢᱤᱢᱤᱫᱴᱟᱝ ᱛᱮᱞᱮ ᱪᱟᱵᱟ ᱯᱮ, ᱱᱚᱣᱟ ᱫᱚ ᱱᱚᱣᱟᱧ ᱨᱚᱲ ᱠᱟᱜ ᱠᱟᱱᱟ᱾ ᱚᱱᱟᱛᱮ ᱡᱟᱦᱟᱸᱭ ᱠᱟᱱ ᱜᱮ ᱱᱚᱣᱟ ᱨᱚᱲ ᱫᱚ ᱟᱞᱚᱯᱮ ᱵᱟᱹᱜᱤᱭᱟ᱾ ᱱᱚᱣᱟ ᱚᱞ ᱟᱨ ᱨᱚᱲ ᱛᱤᱱᱟᱹᱜ ᱢᱮᱦᱱᱚᱛ ᱠᱟᱛᱮ ᱜᱩᱨᱩ ᱜᱚᱢᱠᱮ ᱠᱟᱹᱯᱤ ᱵᱩᱨᱩ ᱥᱟᱫᱷᱚᱱ ᱠᱟᱛᱮ ᱛᱮᱦᱮᱧ ᱱᱚᱣᱟ ᱫᱤᱥᱚᱢ ᱨᱮ ᱚᱞᱮ ᱚᱰᱚᱠ ᱠᱮᱜᱼᱟ, ᱡᱟᱦᱟᱸ ᱚᱞ ᱛᱮᱦᱮᱧ ᱡᱟᱦᱟᱸ ᱞᱮᱠᱟ ᱟᱵᱚ ᱵᱷᱚᱵᱮᱱᱫᱨᱚ ᱜᱚᱢᱠᱮ ᱞᱟᱹᱭ ᱠᱮᱜᱼᱟᱭ, ᱱᱚᱣᱟ ᱫᱤᱥᱚᱢ ᱫᱷᱟᱹᱨᱛᱤ ᱨᱮ ᱡᱟᱦᱟᱸ ᱜᱮ ᱪᱟᱸᱫᱚ ᱵᱚᱸᱜᱟᱭ ᱵᱮᱱᱟᱣ ᱟᱠᱟᱫ, ᱱᱚᱝᱠᱟᱱᱟᱜ ᱚᱞ ᱛᱩᱞᱩᱡ ᱛᱮ ᱚᱞ ᱵᱮᱱᱟᱣ ᱟᱠᱟᱱᱟ᱾ ᱛᱮᱦᱮᱧ ᱡᱟᱦᱟᱸ ᱞᱮᱠᱟ ᱠᱤᱱ ᱞᱟᱹᱭ ᱠᱮᱜᱼᱟ, ᱛᱮᱦᱮᱧ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱚᱛ ᱨᱮᱭᱟᱜ ᱠᱟᱛᱷᱟ, ᱡᱟᱦᱟᱸ ᱚᱛ ᱡᱟᱦᱟᱸ ᱵᱚ ᱢᱮᱱᱮᱜᱼᱟ, ᱚᱛ ᱨᱮᱭᱟᱜ ᱢᱤᱫᱴᱟᱝ ᱚᱞ ᱢᱮᱱᱟᱜᱼᱟ, ᱩᱫ ᱨᱮᱭᱟᱜ ᱚᱞ ᱢᱮᱱᱟᱜᱼᱟ, ᱱᱚᱝᱠᱟᱱᱟᱜ ᱪᱟᱸᱫᱚ ᱵᱚᱸᱜᱟ ᱚᱞ ᱨᱮᱭᱟᱜ ᱚᱞ ᱛᱮ ᱜᱚᱲᱦᱚᱱ ᱟᱠᱟᱱᱟ᱾ ᱱᱚᱣᱟ ᱚᱞ ᱫᱚ ᱛᱤᱥ ᱦᱚᱸ ᱡᱤᱵᱚᱱ ᱫᱷᱟᱹᱨᱛᱤ ᱨᱮ ᱵᱟᱭ ᱤᱬᱤᱡᱚᱜᱼᱟ᱾ ᱡᱟᱦᱟᱸ ᱛᱤᱱᱟᱹᱜ ᱮᱢ ᱪᱮᱥᱴᱟᱭ ᱨᱮᱦᱚᱸ, ᱱᱤᱛᱚᱜ ᱫᱚ ᱱᱚᱣᱟ ᱨᱮᱭᱟᱜ ᱜᱚᱴᱟ ᱫᱤᱥᱚᱢ ᱯᱟᱧᱪᱟᱢ ᱯᱟᱴᱟ ᱪᱟᱵᱟᱭᱮᱱᱟ᱾ ᱚᱱᱟᱛᱮ ᱱᱩᱠᱩ ᱱᱚᱝᱠᱟᱱ ᱢᱩᱨᱠᱷᱩ ᱦᱚᱲ ᱠᱚᱫᱚ ᱢᱤᱢᱤᱫᱴᱟᱝ ᱛᱮ ᱞᱤᱥᱴᱤ ᱠᱚᱢᱟ, ᱢᱤᱢᱤᱫᱴᱟᱝ ᱛᱮ ᱫᱚᱦᱚ ᱠᱟᱠᱚ ᱢᱟ᱾ ᱚᱠᱛᱚ ᱯᱟᱲᱟᱜᱼᱟ, ᱚᱠᱛᱚ ᱡᱟᱹᱱᱤᱡ ᱩᱱᱠᱩ ᱠᱚᱫᱚ ᱢᱤᱢᱤᱫᱴᱟᱝ ᱛᱮ ᱥᱮᱸᱫᱽᱨᱟ ᱠᱚ ᱦᱩᱭᱩᱜᱼᱟ᱾ ᱚᱱᱟᱛᱮ ᱛᱮᱦᱮᱧ ᱡᱚᱠᱷᱚᱱ ᱟᱢ ᱡᱟᱦᱟᱸ ᱫᱷᱚᱨᱚᱢ, ᱡᱟᱦᱟᱸ ᱡᱟᱹᱛᱤ ᱛᱮᱜᱮᱢ ᱪᱟᱞᱟᱣ ᱟᱠᱟᱱ, ᱢᱮᱱᱠᱷᱟᱱ ᱛᱷᱤᱨ ᱠᱚᱜ ᱢᱮ ᱵᱟᱹᱵᱩ, ᱟᱢ ᱵᱟᱢ ᱠᱩᱥᱤᱭᱟᱜ ᱠᱟᱱᱟ, ᱟᱢ ᱟᱞᱚᱢ ᱚᱞᱚᱜᱼᱟ, ᱟᱞᱚᱢ ᱨᱚᱲᱟ᱾ ᱩᱱᱟᱹᱜ ᱡᱩᱫᱤ ᱥᱟᱱᱛᱟᱲ ᱚᱞ ᱛᱮ ᱡᱩᱫᱤᱢ ᱟᱹᱲᱤᱥᱚᱜ ᱠᱟᱱ ᱠᱷᱟᱱ, ᱟᱞᱚᱢ ᱚᱞᱚᱜᱼᱟ ᱥᱮ, ᱟᱞᱚᱢ ᱨᱚᱲᱟ ᱥᱮ᱾ ᱪᱮᱫ ᱠᱚ ᱵᱷᱟᱥᱟ ᱠᱚᱛᱮᱢ ᱨᱚᱲᱮᱫᱼᱟ, ᱪᱷᱟᱝ ᱪᱷᱩᱝ ᱯᱷᱟᱝ ᱪᱷᱩᱝ ᱨᱚᱲ ᱢᱮ, ᱮᱱᱦᱚᱸ ᱱᱚᱣᱟ ᱚᱞ ᱨᱚᱲ ᱪᱮᱛᱟᱱ ᱨᱮᱫᱚ ᱟᱞᱚᱢ ᱵᱟᱹᱲᱤᱡᱟ, ᱵᱟᱠᱷᱟᱱ ᱦᱟᱸᱜ ᱚᱱᱟ ᱚᱠᱛᱚ ᱥᱮᱴᱮᱨᱚᱜᱼᱟ, ᱚᱱᱟ ᱨᱮᱭᱟᱜ ᱯᱚᱨᱤᱬᱟᱢ ᱵᱷᱳᱜᱟ᱾ ᱟᱨ ᱱᱚᱣᱟ ᱫᱚ ᱪᱟᱸᱫᱚ ᱵᱚᱸᱜᱟ ᱴᱷᱮᱱ ᱠᱟᱛᱷᱟ ᱨᱟᱠᱟᱵ ᱮᱱᱟ, ᱱᱚᱣᱟ ᱫᱚ ᱢᱤᱫ ᱫᱤᱱ ᱚᱱᱟ ᱨᱮᱭᱟᱜ ᱧᱮᱞ ᱯᱮ, ᱱᱚᱣᱟ ᱨᱮᱭᱟᱜ ᱪᱮᱫ ᱪᱮᱠᱟᱜᱼᱟ᱾ ᱛᱮᱦᱮᱧ ᱚᱱᱟᱛᱮ ᱫᱤᱥᱚᱢ ᱦᱚᱲ ᱴᱟᱞᱟ ᱨᱤᱧ ᱨᱚᱲ ᱠᱟᱜ ᱠᱟᱱᱟ, ᱱᱚᱣᱟ ᱚᱞ ᱪᱮᱛᱟᱱ ᱨᱮᱫᱚ ᱟᱞᱚᱯᱮ ᱮᱱᱮᱡ ᱥᱮᱨᱮᱧᱟ᱾ ᱱᱚᱣᱟ ᱫᱚ ᱵᱟᱹᱲᱤᱡᱟᱜ ᱫᱚ ᱵᱟᱝ ᱠᱟᱱᱟ, ᱱᱚᱣᱟ ᱫᱚ ᱪᱟᱸᱫᱚᱣᱟᱜ ᱨᱚᱲ ᱠᱟᱱᱟ, ᱟᱲᱟᱝ ᱠᱟᱱᱟ᱾ ᱱᱚᱣᱟ ᱚᱞ ᱨᱚᱲ ᱪᱮᱛᱟᱱ ᱨᱮᱫᱚ ᱚᱠᱚᱭ ᱦᱚᱸ ᱟᱞᱚᱯᱮ ᱵᱟᱹᱲᱤᱡᱟᱜ ᱢᱮᱱᱛᱮ ᱟᱞᱚᱯᱮ ᱢᱮᱱᱟ᱾ ᱟᱨ ᱡᱩᱫᱤ ᱵᱟᱹᱲᱤᱡᱟᱜ ᱮᱢ ᱢᱮᱱ ᱥᱟᱱᱟᱭᱮᱫ ᱢᱮᱭᱟ, ᱠᱟᱹᱢᱤ ᱥᱟᱱᱟᱭᱮᱫ ᱢᱮᱭᱟ, ᱮᱱᱠᱷᱟᱱ ᱡᱟᱦᱟᱸ ᱛᱤᱱᱟᱹᱜ ᱜᱮ ᱠᱮᱱᱫᱨᱚ ᱥᱚᱨᱠᱟᱨ ᱴᱷᱮᱱ ᱪᱟᱞᱟᱣ ᱠᱟᱛᱮ ᱚᱱᱟ ᱫᱟᱹᱵᱤ ᱢᱮ ᱡᱮ ᱱᱚᱣᱟ ᱚᱞ ᱫᱚ ᱵᱟᱭ ᱵᱮᱥᱟ, ᱱᱚᱣᱟ ᱚᱞ ᱫᱚ ᱪᱟᱵᱟᱜ ᱢᱟ᱾ ᱚᱱᱟᱛᱮ ᱱᱤᱛᱚᱜ ᱡᱟᱦᱟᱸ ᱞᱮᱠᱟ ᱟᱹᱛᱩ ᱫᱤᱥᱚᱢ ᱨᱮ ᱪᱟᱢᱯᱟᱴᱟᱣ ᱮᱱᱟ, ᱥᱠᱩᱞ ᱠᱚᱞᱮᱡᱽ ᱨᱮ ᱪᱟᱢᱯᱟᱴᱟᱣ ᱮᱱᱟ, ᱡᱚᱛᱚ ᱤᱭᱩᱱᱤᱵᱷᱟᱨᱥᱤᱴᱤ ᱪᱟᱢᱯᱟᱴᱟᱣ ᱮᱱᱟ, ᱱᱤᱛᱚᱜ ᱡᱟᱦᱟᱸ ᱛᱤᱱᱟᱹᱜ ᱜᱮ ᱱᱚᱣᱟ ᱤᱫᱤ ᱠᱟᱛᱮ ᱥᱠᱩᱞ ᱠᱚᱞᱮᱡᱽ ᱠᱚᱨᱮ ᱱᱚᱣᱟ ᱨᱮᱱ ᱢᱟᱪᱮᱫ ᱠᱚᱠᱚ ᱵᱟᱦᱟᱞ ᱮᱱᱟ, ᱟᱨ ᱱᱚᱣᱟ ᱚᱞ ᱨᱟᱹᱯᱩᱫ ᱥᱟᱱᱟᱭᱮ ᱠᱟᱱᱟ ᱪᱮ ᱵᱟᱹᱲᱤᱡ ᱥᱟᱱᱟᱭᱮ ᱠᱟᱱᱟ, ᱱᱚᱣᱟ ᱫᱚ ᱛᱤᱥ ᱦᱚᱸ ᱛᱤᱥ ᱵᱟᱭ ᱦᱩᱭᱩᱜᱼᱟ᱾ ᱚᱱᱟᱛᱮ ᱡᱟᱦᱟᱸᱭ ᱜᱮ ᱱᱚᱣᱟᱭ ᱨᱚᱲᱟ, ᱦᱩᱸᱥᱤᱭᱟᱹᱨᱮ ᱛᱟᱦᱮᱱ ᱢᱟ, ᱚᱠᱛᱚ ᱥᱮᱴᱮᱨᱚᱜᱼᱟ, ᱟᱫᱚ ᱩᱱᱤ ᱦᱚᱸ ᱱᱚᱣᱟ ᱫᱤᱥᱚᱢ ᱨᱮ ᱛᱟᱦᱮᱱ ᱨᱮᱭᱟᱜ ᱴᱷᱟᱶ ᱵᱟᱭ ᱧᱟᱢᱟ᱾ ᱱᱤᱞᱚᱢᱚᱱᱤ ᱜᱚᱢᱠᱮ, ᱵᱩᱡᱷᱟᱹᱣ ᱮᱱᱟ᱾ ᱮᱱᱠᱷᱟᱱ ᱵᱷᱚᱵᱮᱱᱫᱚᱨ ᱜᱚᱢᱠᱮ, ᱡᱟᱦᱟᱸ ᱠᱩᱠᱞᱤ ᱞᱤᱧ ᱫᱚᱦᱚᱭᱮᱫ ᱛᱟᱦᱮᱸᱫ, ᱡᱟᱦᱟᱸ ᱞᱮᱠᱟ ᱫᱚ ᱱᱚᱜᱼᱚᱭ ᱱᱚᱣᱟ ᱡᱟᱦᱟᱸ ᱚᱞᱪᱤᱠᱤ ᱢᱮᱴᱟᱨ ᱠᱟᱱᱟ, ᱱᱚᱣᱟ ᱚᱞᱪᱤᱠᱤ ᱡᱟᱦᱟᱸ ᱥᱟᱛᱟᱢ ᱠᱟᱱᱟ, ᱮᱱᱠᱷᱟᱱ ᱩᱱᱠᱩ ᱚᱞᱪᱤᱠᱤ ᱠᱚ ᱵᱤᱨᱳᱫᱷ ᱮᱫᱟ, ᱮᱱᱠᱷᱟᱱ ᱚᱞᱪᱤᱠᱤ ᱵᱤᱨᱳᱫᱷ ᱞᱮᱠᱟ ᱛᱮᱜᱮ ᱩᱱᱠᱩ ᱨᱤᱯᱞᱟᱭ ᱮᱢᱟ ᱠᱚ ᱦᱩᱭᱩᱜ ᱢᱟ, ᱮᱱᱠᱷᱟᱱ ᱫᱷᱚᱨᱚᱢ ᱢᱮᱴᱟᱨ ᱟᱞᱚ ᱦᱤᱡᱩᱜ ᱢᱟ, ᱦᱚᱸᱜᱼᱚᱭ ᱱᱚᱣᱟ ᱠᱚ ᱞᱟᱹᱭ ᱫᱟᱠᱚ᱾ ᱮᱱᱠᱷᱟᱱ ᱱᱚᱰᱮ ᱫᱷᱚᱨᱚᱢ ᱢᱮᱴᱟᱨ ᱥᱮ ᱵᱚᱸᱜᱟ ᱵᱩᱨᱩ ᱢᱮᱴᱟᱨ ᱪᱮᱫᱟᱜ ᱯᱮ ᱥᱟᱢᱵᱟᱣ ᱮᱫᱟ? ᱫᱮᱠᱷᱚ, ᱢᱤᱫᱴᱟᱝ ᱱᱚᱣᱟ ᱡᱟᱦᱟᱸ ᱠᱟᱛᱷᱟ ᱠᱚ ᱨᱚᱲᱮᱜᱼᱟ, ᱛᱮᱦᱮᱧ ᱚᱠᱚᱭ ᱠᱚ ᱨᱚᱲᱮᱜᱼᱟ ᱵᱷᱟᱹᱭ? ᱚᱠᱚᱭ ᱠᱚ ᱵᱤᱨᱳᱫᱷᱮᱜᱼᱟ? ᱵᱟᱝᱜᱟᱞᱤ ᱠᱚ ᱵᱤᱨᱳᱫᱷᱮᱜᱼᱟ? ᱩᱲᱤᱭᱟ ᱠᱚ ᱵᱤᱨᱳᱫᱷᱮᱜᱼᱟ? ᱵᱤᱦᱟᱨᱤ ᱠᱚ ᱵᱤᱨᱳᱫᱷᱮᱜᱼᱟ? ᱛᱟᱢᱤᱞᱤ ᱠᱚ ᱵᱤᱨᱳᱫᱷᱮᱜᱼᱟ? ᱚᱠᱚᱭ ᱵᱤᱨᱳᱫᱷᱮᱜᱼᱟ? ᱦᱤᱱᱫᱩ ᱠᱚᱠᱚ ᱵᱤᱨᱳᱫᱷᱮᱜᱼᱟ? ᱚᱠᱚᱭ ᱠᱚ ᱵᱤᱨᱳᱫᱷᱮᱜᱼᱟ? ᱢᱩᱥᱚᱞᱢᱟᱱ ᱠᱚ ᱵᱤᱨᱳᱫᱷᱮᱜᱼᱟ? ᱵᱟᱠᱚ ᱵᱤᱨᱳᱫᱷᱮᱜᱼᱟ᱾ ᱵᱤᱨᱳᱫᱷᱮᱜᱼᱟ ᱠᱚ ᱚᱠᱚᱭ? ᱡᱟᱦᱟᱸᱭ ᱦᱚᱲ ᱥᱟᱱᱛᱟᱲ ᱠᱚ ᱛᱟᱦᱮᱸ ᱠᱟᱱᱟ, ᱥᱟᱱᱛᱟᱲ ᱜᱟᱛᱟᱠ ᱨᱮᱱ ᱦᱚᱲ ᱠᱟᱱᱟ ᱠᱚ, ᱟᱨ ᱩᱱᱠᱩ ᱞᱮᱠᱟᱱ ᱦᱚᱲ ᱡᱟᱦᱟᱸᱭ ᱠᱚ ᱠᱚᱱᱵᱷᱟᱨᱴ ᱟᱠᱟᱱᱟ, ᱩᱱᱠᱩ ᱦᱚᱲ ᱠᱚ ᱵᱤᱨᱳᱫᱷᱮᱜᱼᱟ᱾ ᱫᱷᱚᱨᱚᱢ ᱢᱟ ᱟᱠᱚ ᱜᱮᱠᱚ ᱞᱟᱴᱷᱟᱭᱮᱜᱼᱟ ᱚᱸᱰᱮ ᱢᱟ᱾ ᱟᱢ ᱛᱮᱜᱮᱢ ᱥᱟᱦᱟᱜ ᱠᱟᱱᱟ, ᱟᱫᱚᱢ ᱢᱮᱱᱟ ᱥᱟᱦᱟᱜ ᱠᱟᱱ ᱠᱷᱟᱱ ᱠᱚ ᱫᱳᱥᱤᱧ ᱠᱟᱱᱟ ᱥᱟᱦᱟᱜ᱾ ᱚᱠᱚᱭ ᱟᱯᱮ ᱫᱚ ᱟᱴᱟᱠᱮᱫ ᱯᱮᱛᱮ? ᱚᱠᱚᱭ ᱫᱷᱚᱨᱚᱢ ᱠᱟᱛᱷᱟᱭ ᱢᱮᱛᱟ ᱯᱮ ᱠᱟᱱᱛᱮ? ᱚᱠᱚᱭ ᱦᱚᱸᱛᱚ ᱵᱟᱠᱚ ᱢᱮᱛᱟ ᱠᱚ ᱠᱟᱱᱟ᱾ ᱟᱨᱮ ᱵᱷᱟᱹᱭ, ᱡᱟᱦᱟᱸ ᱜᱮ ᱱᱟᱦᱟᱜ ᱱᱚᱣᱟ ᱫᱤᱥᱚᱢ ᱨᱮ ᱢᱮᱱᱟᱜ ᱟᱠᱟᱫ ᱠᱚ, ᱩᱲᱤᱭᱟ ᱠᱚ ᱢᱮᱱᱟᱜ ᱠᱚᱣᱟ, ᱵᱟᱝᱜᱟᱞᱤ ᱠᱚ ᱢᱮᱱᱟᱜ ᱠᱚᱣᱟ, ᱵᱤᱦᱟᱨᱤ ᱠᱚ ᱢᱮᱱᱟᱜ ᱠᱚᱣᱟ, ᱟᱥᱟᱢᱤᱡ ᱠᱚ ᱢᱮᱱᱟᱜ ᱠᱚᱣᱟ, ᱩᱠᱩᱨ ᱵᱟᱠᱚ ᱵᱤᱨᱳᱫᱷ ᱞᱟᱜᱼᱟ? ᱠᱷᱟᱱ ᱚᱠᱚᱭ ᱠᱚ ᱵᱤᱨᱳᱫᱷᱮᱜᱼᱟ? ᱟᱵᱚᱨᱤᱱ ᱦᱚᱲ ᱜᱮ᱾ ᱚᱱᱮ ᱮᱱᱟ ᱨᱮᱞᱤᱧ ᱢᱮᱱ ᱠᱮᱫ, ᱴᱟᱸᱜᱟ ᱪᱩᱯᱤ ᱨᱤᱱ ᱦᱚᱲ ᱜᱮᱠᱚ ᱢᱮᱱᱮᱜᱼᱟ᱾ ᱱᱩᱠᱩ ᱜᱮ ᱦᱟᱹᱥᱩᱭᱮᱫ ᱠᱚᱣᱟ᱾ ᱮᱱᱠᱷᱟᱱ ᱪᱮᱫᱟᱜ ᱦᱟᱹᱥᱩᱭᱮᱫ ᱠᱚᱣᱟ? ᱠᱩᱥᱪᱮᱱ ᱟᱠᱚ ᱛᱮᱠᱚ ᱨᱟᱠᱟᱵ ᱢᱟᱥᱮ, ᱟᱠᱚ ᱛᱮᱜᱮ ᱛᱮᱞᱟ ᱠᱚ ᱧᱟᱢᱟ᱾ ᱟᱫᱚ ᱠᱚ ᱢᱮᱱᱟ, "ᱵᱟᱝ, ᱠᱷᱨᱤᱥᱴᱤᱭᱟᱱ ᱯᱮ ᱟᱴᱟᱜᱮᱫ ᱠᱚᱣᱟ, ᱟᱞᱮ ᱫᱷᱚᱨᱚᱢ ᱦᱚᱲ ᱯᱮ ᱟᱴᱟᱜᱮᱫ ᱠᱚᱣᱟ", ᱜᱷᱟᱱᱮ ᱜᱷᱟᱱᱮ ᱜᱮ ᱱᱚᱣᱟ ᱠᱟᱛᱷᱟ ᱠᱚ ᱨᱚᱲᱟ᱾ ᱟᱨᱮ ᱵᱷᱟᱹᱭ, ᱚᱱᱠᱟ ᱜᱮᱢ ᱠᱟᱹᱢᱤ ᱠᱟᱱᱟ᱾ ᱛᱮᱦᱮᱧ ᱩᱲᱤᱭᱟ ᱠᱚ ᱵᱟᱠᱚ ᱟᱴᱟᱠᱮᱫ ᱫᱚ, ᱵᱤᱦᱟᱨᱤ ᱠᱚ ᱵᱟᱠᱚ ᱟᱴᱟᱠᱮᱫ ᱫᱚ, ᱛᱤᱥ ᱠᱚ ᱢᱮᱱ ᱟᱠᱟᱜᱼᱟ? ᱭᱮ ᱡᱤᱱᱫᱮᱜᱤ ᱢᱮ ᱱᱟᱦᱤ ᱦᱳᱜᱟ ᱠᱚ ᱢᱮᱱ ᱟᱠᱟᱜᱼᱟ? ᱭᱮ ᱦᱚᱵᱮ ᱱᱟ ᱠᱚ ᱢᱮᱱ ᱟᱠᱟᱫ ᱛᱮ? ᱵᱟᱠᱚ ᱢᱮᱱ ᱟᱠᱟᱜᱼᱟ᱾ ᱢᱮᱱᱮᱜᱼᱟ ᱠᱚ, ᱱᱚᱣᱟ ᱟᱲᱟᱝ ᱨᱤᱱ ᱦᱚᱲ ᱜᱮᱠᱚ ᱢᱮᱱᱮᱜᱼᱟ᱾ ᱟᱨ ᱚᱠᱟ ᱞᱮᱠᱟᱱ ᱠᱚᱠᱚ ᱢᱮᱱᱮᱜᱼᱟ? ᱟᱲᱟᱝ ᱛᱟᱢ ᱱᱚᱣᱟ ᱠᱟᱱᱟ, ᱢᱟᱱᱟᱣ ᱛᱟᱢ ᱮᱴᱟᱜᱟᱜ ᱠᱟᱱᱟ᱾ ᱮᱱᱠᱷᱟᱱ ᱱᱚᱣᱟᱧ ᱢᱟᱱᱟᱣ ᱦᱚᱪᱚᱭᱮᱫ ᱢᱮᱠᱷᱟᱱ ᱢᱟ ᱦᱟᱹᱥᱩᱭᱮᱫ ᱢᱮᱭᱟ᱾ ᱫᱷᱚᱨᱚᱢ ᱫᱚ ᱟᱵᱚ ᱫᱚ ᱚᱠᱚᱭ ᱦᱚᱸ ᱵᱟᱵᱚ ᱠᱚᱱᱴᱨᱳᱵᱷᱟᱨᱥᱤ ᱵᱟᱵᱚ ᱨᱟᱠᱟᱵᱮᱜᱼᱟ᱾ ᱟᱢᱟᱜ ᱪᱮᱫ ᱫᱷᱚᱨᱚᱢ ᱨᱮᱢ ᱪᱟᱞᱟᱣ ᱮᱱᱟ, ᱪᱮᱫ ᱮᱢ ᱪᱤᱠᱟ ᱠᱮᱜᱼᱟ, ᱟᱞᱮ ᱵᱟᱞᱮ ᱢᱮᱱᱮᱫ ᱫᱚ᱾ ᱢᱤᱫ ᱫᱤᱱ ᱜᱟᱱ ᱛᱤᱥ ᱟᱞᱮ ᱟᱲᱟᱝ ᱠᱷᱚᱱᱮᱢ ᱟᱸᱡᱚᱢ ᱟᱠᱟᱫ? ᱡᱮ ᱟᱢᱮᱢ ᱠᱷᱨᱤᱥᱴᱤᱭᱟᱱ ᱮᱱᱟ ᱠᱤ ᱟᱢ ᱪᱤᱞᱤ ᱮᱱᱟ, ᱪᱮ ᱟᱢᱮᱢ ᱦᱤᱱᱫᱩᱭᱮᱱᱟ? ᱵᱟᱵᱚ ᱢᱮᱱ ᱟᱠᱟᱫ ᱫᱚ᱾ ᱡᱮ ᱟᱢᱮᱢ ᱤᱥᱞᱟᱢ ᱮᱱᱟ, ᱟᱵᱚ ᱢᱮᱱᱮᱫ ᱛᱮ? ᱟᱵᱚ ᱫᱚ ᱱᱚᱣᱟ ᱵᱚᱱ ᱢᱮᱱᱮᱜᱼᱟ, ᱚᱱᱟ ᱜᱟᱛᱟᱠ ᱨᱤᱱ ᱦᱚᱲ ᱠᱚ ᱵᱤᱨᱳᱫᱷᱮᱜᱼᱟ, ᱡᱟᱦᱟᱸᱭ ᱪᱮ ᱱᱚᱣᱟ ᱜᱟᱛᱟᱠ ᱠᱷᱚᱱ ᱠᱚ ᱥᱟᱦᱟ ᱟᱠᱟᱱᱟ, ᱩᱱᱠᱩ ᱠᱚ ᱵᱤᱨᱳᱫᱷᱮᱜᱼᱟ᱾ ᱩᱱᱠᱩ ᱠᱚ ᱵᱤᱨᱳᱫᱷᱮᱫ ᱠᱷᱟᱱ ᱢᱟ ᱵᱷᱟᱹᱭ ᱚᱴᱳᱢᱮᱴᱤᱠ ᱴᱷᱤᱠᱟᱹᱜ ᱠᱟᱱᱟ, ᱚᱸᱰᱮ ᱢᱟ ᱢᱮᱱ ᱨᱮᱭᱟᱜ ᱜᱮ ᱵᱟᱹᱱᱩᱜ ᱟᱹᱱᱤᱡ᱾ ᱪᱤᱠᱟᱹᱛᱮ ᱱᱚᱣᱟ ᱢᱟᱱᱟᱣ ᱵᱟᱛᱟᱣ ᱡᱚᱠᱷᱚᱱ ᱟᱢᱟᱜ ᱪᱟᱵᱟᱜ ᱠᱟᱱᱟ, ᱮᱱᱠᱷᱟᱱ ᱟᱢᱟᱜ ᱡᱟᱦᱟᱸᱢ ᱢᱟᱱᱟᱣ ᱵᱟᱛᱟᱣ ᱚᱱᱟ ᱪᱮᱛᱟᱱ ᱨᱮ ᱱᱚᱣᱟ ᱦᱟᱢᱟᱞᱚᱜ ᱠᱟᱱ ᱠᱷᱟᱱ ᱢᱟ ᱦᱟᱹᱥᱩᱭᱮᱫ ᱢᱮ ᱜᱮᱭᱟ, ᱛᱮᱱᱚᱜ ᱠᱟᱱ ᱫᱚᱢ᱾ ᱚᱱᱟᱛᱮ ᱛᱤᱱᱟᱹᱜ ᱜᱟᱱ ᱦᱚᱲ ᱪᱚ ᱛᱟᱵᱚᱱ ᱱᱚᱝᱠᱟ ᱜᱮᱠᱚ ᱢᱮᱱᱮᱜᱼᱟ, ᱤᱭᱩᱴᱩᱵᱟᱨ ᱠᱚᱦᱚᱸ ᱠᱚ ᱢᱮᱱᱮᱜᱼᱟ ᱡᱮ ᱵᱟᱝ ᱫᱷᱚᱨᱚᱢ ᱪᱮᱛᱟᱱ ᱨᱮᱯᱮ ᱟᱴᱟᱠᱮᱫ ᱞᱮᱭᱟ᱾ ᱟᱢ ᱫᱚ ᱪᱮᱫ ᱤᱧ ᱟᱴᱟᱠ ᱢᱮᱭᱟ ᱵᱷᱟᱹᱭ? ᱟᱢ ᱟᱴᱟᱠ ᱞᱟᱹᱜᱤᱫ ᱤᱧ ᱫᱚᱧ ᱪᱤᱞᱤ ᱠᱟᱱᱟ? ᱟᱢ ᱢᱟ ᱟᱢ ᱛᱮᱜᱮᱢ ᱟᱴᱟᱠ ᱴᱷᱤᱠ ᱟᱠᱟᱱᱟ᱾ ᱪᱮᱫ ᱞᱮᱠᱟᱛᱮᱢ ᱟᱴᱟᱠ ᱟᱠᱟᱱᱟ ᱵᱟᱢ ᱴᱷᱤᱠᱟᱹᱭᱮᱜᱼᱟ? ᱚᱱᱮ ᱠᱚ ᱢᱮᱱᱟ ᱜᱟᱫᱮᱞ ᱨᱮᱢ ᱛᱟᱦᱮᱱᱟ ᱡᱚᱠᱷᱚᱱ ᱪᱤᱞᱤ ᱦᱚᱸ ᱵᱟᱠᱚ ᱪᱮᱠᱟ ᱢᱮᱭᱟ᱾ ᱚᱱᱮ ᱠᱚ ᱢᱮᱱᱟ ᱵᱤᱨ ᱡᱚᱱᱛᱩ ᱠᱚᱵᱚ ᱧᱮᱞ ᱟᱠᱟᱫ ᱠᱚᱜᱮᱭᱟ, ᱜᱟᱫᱮᱞ ᱨᱮ ᱡᱚᱠᱷᱚᱱᱮ ᱪᱟᱞᱟᱜᱼᱟ, ᱛᱟᱹᱨᱩᱵ ᱵᱟᱭ ᱠᱷᱟᱢᱪᱟᱣ ᱫᱟᱲᱮᱭᱟᱭᱟ᱾ ᱡᱚᱠᱷᱚᱱ ᱜᱟᱫᱮᱞ ᱠᱷᱚᱱᱮᱢ ᱪᱷᱤᱱᱜᱟᱹᱜᱼᱟ, ᱟᱫᱚ ᱛᱟᱹᱨᱩᱵ ᱚᱸᱰᱮ ᱠᱷᱟᱢᱪᱟᱣ ᱨᱟᱠᱟᱵ ᱜᱚᱫ ᱠᱟᱢᱟ᱾ ᱟᱫᱚ ᱱᱚᱝᱠᱟ ᱜᱮ ᱱᱩᱠᱩ ᱫᱚᱠᱚ ᱠᱷᱟᱢᱪᱟᱣ ᱦᱚᱪᱚ ᱟᱠᱟᱱᱟ᱾ ᱮᱱᱠᱷᱟᱱ ᱠᱷᱟᱢᱪᱟᱣ ᱦᱚᱪᱚ ᱟᱠᱟᱱᱟᱭ ᱡᱚᱠᱷᱚᱱ, ᱟᱲᱟᱝ ᱢᱟᱛᱟᱭ ᱱᱚᱝᱠᱟᱱ ᱜᱮᱭᱟ, ᱡᱚᱛᱚᱣᱟᱜ ᱮ ᱵᱚᱫᱚᱞ ᱫᱟᱲᱮᱭᱟᱫᱼᱟ, ᱟᱲᱟᱝ ᱢᱟ ᱵᱟᱭ ᱵᱚᱫᱚᱞ ᱫᱟᱲᱮᱭᱟᱫᱼᱟ᱾ ᱵᱚᱫᱚᱞᱮᱫ ᱛᱮᱦᱚᱸᱭ ᱟᱴᱚᱜ ᱠᱟᱱᱟ, ᱛᱟᱦᱮᱱ ᱛᱮᱦᱚᱸᱭ ᱟᱴᱚᱜ ᱠᱟᱱᱟ᱾ ᱮᱱᱠᱷᱟᱱ ᱫᱚ ᱟᱞᱚᱧ ᱚᱛᱟ ᱦᱚᱪᱚᱜ ᱞᱮᱠᱟᱧ ᱨᱚᱲ ᱠᱟᱱᱟ, ᱚᱱᱛᱮ ᱛᱮᱦᱚᱸᱭ ᱟᱴᱚᱜ ᱠᱟᱱᱟ᱾ ᱵᱟᱠᱷᱟᱱ ᱟᱵᱚ ᱫᱚ ᱪᱤᱞᱤ ᱦᱚᱸ ᱵᱟᱝ ᱠᱟᱱᱟ, ᱟᱵᱚ ᱫᱚ ᱪᱮᱫᱟᱜ ᱵᱚ ᱵᱤᱨᱳᱫᱷ ᱠᱚᱣᱟ? ᱟᱨᱮ ᱵᱷᱟᱹᱭ, ᱟᱢᱮᱢ ᱟᱹᱥᱩᱞᱚᱜ ᱠᱟᱱᱟ ᱟᱢᱛᱮ, ᱟᱢ ᱵᱟᱢ ᱠᱩᱥᱤᱭᱟᱜᱼᱟ, ᱵᱟᱝᱟ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱟᱨ ᱫᱷᱚᱨᱚᱢ ᱪᱮᱛᱟᱱ ᱨᱮᱢᱟ ᱵᱟᱞᱮ ᱟᱴᱟᱠᱮᱫ ᱯᱮᱭᱟ, ᱟᱢᱮᱢ ᱵᱤᱨᱳᱫᱷᱮᱜᱼᱟ, ᱚᱱᱟ ᱠᱷᱟᱹᱛᱤᱨ ᱟᱞᱮ ᱞᱮ ᱨᱚᱲᱮᱜᱼᱟ᱾ ᱟᱞᱚᱢ ᱵᱤᱨᱳᱫᱷᱟ ᱥᱮ, ᱚᱠᱚᱭ ᱪᱮᱫ ᱮ ᱢᱮᱛᱟᱢ ᱠᱟᱱᱟ? ᱟᱢᱟᱜ ᱨᱚᱲ ᱫᱚ ᱜᱟᱱᱚᱜ ᱠᱟᱱᱟ, ᱤᱧᱟᱹᱜ ᱨᱚᱲ ᱫᱚ ᱦᱟᱹᱥᱩᱭᱮᱫ ᱢᱮᱭᱟ᱾ ᱟᱨᱮ ᱵᱷᱟᱹᱭ, ᱦᱚᱲᱮᱢ ᱞᱮᱵᱮᱫ ᱮ ᱠᱷᱟᱱ ᱫᱚ ᱟᱢ ᱦᱚᱸ ᱥᱟᱦᱟᱣ ᱢᱮ, ᱯᱟᱪᱷᱮ ᱛᱤᱱᱟᱹᱜ ᱦᱚᱲ ᱛᱮᱠᱚ ᱞᱮᱵᱮᱫ ᱢᱮᱭᱟ᱾ ᱛᱚ ᱚᱱᱟ ᱞᱮᱠᱟ ᱦᱤᱥᱟᱹᱵ ᱛᱮ ᱛᱮᱦᱮᱧ ᱱᱩᱭ ᱡᱟᱦᱟᱸᱭ ᱥᱟᱢᱩᱭᱮᱞ ᱥᱚᱨᱮᱱ ᱟᱡ ᱛᱮᱜᱮ ᱨᱚᱲ ᱵᱟᱹᱲᱤᱡ ᱟᱱᱟᱭ᱾ ᱜᱩᱥᱴᱤ ᱠᱟᱱᱟ ᱠᱟᱛᱷᱟᱧ ᱨᱚᱲ ᱠᱮᱜᱼᱟ᱾ ᱮᱱᱠᱷᱟᱱ ᱜᱩᱥᱴᱤ ᱠᱟᱱ ᱠᱟᱛᱷᱟ ᱠᱷᱟᱱ ᱛᱚᱵᱮ ᱞᱟᱹᱭ ᱢᱮᱥᱮ ᱢᱟ, ᱟᱢᱟᱜ ᱠᱟᱛᱷᱟ ᱜᱮ᱾ ᱠᱷᱟᱹᱞᱤ ᱢᱚᱪᱟᱛᱮ ᱜᱩᱥᱴᱤ ᱢᱮᱱ ᱠᱮᱫ ᱠᱷᱟᱱ ᱦᱩᱭ ᱜᱚᱫᱚᱜᱼᱟ? ᱟᱹᱨᱤᱪᱟᱹᱞᱤ ᱨᱮ ᱢᱮᱱᱟᱜ ᱢᱮᱭᱟ? ᱥᱤᱝᱨᱟᱹᱭ ᱥᱚᱨᱮᱱ ᱵᱟᱭ ᱵᱤᱨᱳᱫᱷᱮᱜᱼᱟ ᱚᱞᱪᱤᱠᱤ? ᱠᱟᱛᱷᱟ ᱦᱩᱭᱩᱜ ᱠᱟᱱᱟ ᱱᱚᱜᱼᱚᱭ ᱱᱚᱰᱮ, ᱟᱢ ᱛᱮᱜᱮ ᱟᱢᱮᱢ ᱥᱟᱞᱟ ᱚᱰᱚᱠᱚᱜ ᱠᱟᱱᱟ, ᱟᱢ ᱛᱮᱜᱮᱢ ᱨᱚᱲ ᱦᱚᱪᱚᱜ ᱠᱟᱱᱟ, ᱟᱫᱚᱢ ᱢᱮᱱᱟ ᱠᱚ ᱨᱚᱨᱚᱲ ᱠᱟᱱᱟ, ᱫᱷᱚᱨᱚᱢ ᱠᱚ ᱟᱴᱟᱠᱮᱫ ᱞᱮᱭᱟ᱾ ᱮᱭᱟ, ᱚᱠᱚᱭ ᱟᱴᱟᱠᱮᱫ ᱢᱮᱭᱟᱭ? ᱟᱢ ᱱᱚᱣᱟ ᱫᱷᱚᱨᱚᱢ ᱠᱷᱚᱱᱮᱢ ᱥᱟᱦᱟᱭᱮᱱ ᱠᱷᱟᱱ ᱪᱮᱫ ᱱᱟᱦᱟᱜ? ᱱᱚᱣᱟ ᱫᱷᱟᱹᱨᱛᱤ ᱯᱩᱨᱤ ᱨᱮ ᱮᱴᱟᱜ ᱫᱷᱚᱨᱚᱢ ᱵᱟᱹᱱᱩᱜ ᱠᱚᱛᱮ? ᱪᱟᱞᱟᱣᱮᱱᱟᱢ, ᱪᱟᱞᱟᱣᱮᱱᱟᱢ, ᱨᱚᱨᱚᱲ ᱠᱟᱱᱟᱢ ᱪᱮᱫ ᱠᱷᱟᱹᱛᱤᱨ? ᱟᱢᱮᱢ ᱨᱚᱲ ᱟᱠᱟᱫ ᱪᱮ ᱟᱞᱮ ᱞᱮ ᱨᱚᱲ ᱟᱠᱟᱫ ᱢᱮᱭᱟ? ᱟᱢᱮᱢ ᱨᱚᱲᱟ, ᱨᱚᱲᱟᱢ ᱠᱷᱟᱱᱮᱢ ᱦᱟᱹᱥᱩ ᱢᱮᱭᱟ᱾ ᱚᱱᱟᱛᱮ ᱡᱟᱦᱟᱸᱭ ᱜᱮ ᱱᱟᱦᱟᱜ ᱠᱚ ᱨᱚᱲᱮᱫ, ᱚᱞᱪᱤᱠᱤ ᱯᱮ ᱵᱤᱨᱳᱫᱷᱮᱜᱼᱟ, ᱟᱞᱚ ᱵᱤᱨᱳᱫᱷ ᱯᱮ, ᱪᱮᱫ ᱦᱚᱸ ᱵᱟᱝ ᱠᱟᱱᱟ᱾ ᱟᱞᱚ, ᱪᱮᱫ ᱦᱚᱸ ᱠᱚᱥᱪᱮᱱ ᱵᱟᱹᱱᱩᱜ ᱟᱹᱱᱤᱡ᱾ ᱟᱯᱮ ᱵᱤᱨᱳᱫᱷ ᱞᱮᱠᱷᱟᱱ ᱯᱮ ᱪᱮᱫ ᱯᱮ ᱵᱷᱟᱹᱵᱤᱭᱮᱜᱼᱟ, 8 ᱥᱤᱰᱩᱞ ᱠᱷᱚᱱ ᱯᱮ ᱚᱪᱚᱜ ᱜᱚᱫ ᱠᱟᱜᱼᱟ? ᱟᱯᱮ ᱯᱮ ᱵᱤᱨᱳᱫᱷ ᱠᱷᱟᱱ ᱫᱚ ᱪᱮᱫ ᱯᱮ ᱵᱷᱟᱹᱵᱤᱭᱟ, ᱵᱮᱝᱜᱚᱞ ᱥᱚᱨᱠᱟᱨ ᱴᱷᱮᱱ ᱠᱷᱚᱱ ᱯᱮ ᱚᱪᱚᱜ ᱜᱚᱫ ᱠᱟᱜᱼᱟ? ᱩᱲᱤᱥᱥᱟ ᱥᱚᱨᱠᱟᱨ ᱠᱷᱚᱱ ᱚᱪᱚᱜ ᱜᱚᱫ ᱠᱟᱜᱼᱟ? ᱱᱮᱯᱟᱞ ᱠᱷᱚᱱ ᱯᱮ ᱚᱪᱚᱜᱟ, ᱥᱟᱦᱟᱭᱟ ᱯᱮ? ᱟᱥᱟᱢ ᱠᱷᱚᱱ ᱯᱮ ᱥᱟᱦᱟᱭᱟ? ᱛᱚ ᱚᱱᱟᱛᱮ ᱱᱚᱝᱠᱟᱱᱟᱜ ᱠᱟᱛᱷᱟ ᱠᱚᱫᱚ ᱟᱹᱰᱤ ᱠᱷᱟᱴᱚ ᱩᱭᱦᱟᱹᱨᱟᱱ ᱦᱚᱲ ᱜᱮᱠᱚ ᱨᱚᱲᱟ᱾ ᱟᱨ ᱥᱟᱢᱩᱭᱮᱞ ᱥᱚᱨᱮᱱ ᱞᱮᱠᱟᱱ ᱦᱚᱲ ᱫᱚ ᱯᱨᱚᱠᱩᱛ ᱨᱮ ᱱᱩᱠᱩ ᱫᱚ ᱟᱹᱰᱤ ᱠᱷᱟᱴᱚ ᱩᱭᱦᱟᱹᱨᱟᱱ ᱦᱚᱲ ᱠᱟᱱᱟ ᱠᱚ᱾ ᱟᱨ ᱱᱚᱝᱠᱟᱱᱟᱜ ᱠᱟᱛᱷᱟ ᱛᱮᱫᱚ ᱟᱵᱚ ᱫᱤᱥᱚᱢ ᱨᱮᱱ ᱡᱟᱹᱛᱤ ᱨᱮᱱ ᱦᱚᱲ ᱫᱚ ᱠᱳᱱᱳ ᱯᱷᱚᱨᱚᱠ ᱵᱟᱭ ᱯᱟᱲᱟᱜᱼᱟ᱾ ᱢᱮᱱᱠᱷᱟᱱ ᱨᱚᱲ ᱟᱠᱟᱫ ᱟᱭ ᱛᱚ, ᱨᱚᱲ ᱨᱩᱣᱟᱹᱲ ᱛᱮᱜᱮ ᱦᱩᱭᱩᱜ ᱠᱟᱱᱟ᱾ ᱵᱟᱢ ᱨᱚᱲ ᱨᱩᱣᱟᱹᱲ ᱠᱷᱟᱱ ᱱᱟ ᱵᱟᱭ ᱜᱟᱱᱚᱜᱼᱟ᱾ ᱚᱱᱟᱛᱮ ᱟᱵᱚ ᱫᱚ ᱟᱠᱚᱣᱟᱜ ᱫᱷᱚᱨᱚᱢ ᱪᱮᱛᱟᱱ ᱨᱮ ᱟᱴᱟᱠ ᱨᱮᱭᱟᱜ ᱦᱚᱸ ᱵᱟᱹᱱᱩᱜ ᱟᱹᱱᱤᱡ᱾ ᱟᱢᱮᱢ ᱪᱮᱫ ᱮᱢ ᱪᱤᱠᱟᱹᱭᱮᱱᱟ, ᱪᱮᱫ ᱵᱟᱢ ᱪᱤᱠᱟᱹᱭᱮᱱᱟ, ᱚᱱᱟ ᱨᱮᱱᱟᱜ ᱢᱚᱛᱞᱚᱵ ᱵᱟᱹᱱᱩᱜ ᱟᱹᱱᱤᱡ᱾ ᱱᱚᱣᱟ ᱡᱟᱹᱛᱤ ᱪᱮᱛᱟᱱ ᱨᱮ, ᱱᱚᱣᱟ ᱚᱞ ᱛᱚᱞ ᱪᱮᱛᱟᱱ ᱨᱮ, ᱱᱚᱣᱟ ᱫᱷᱚᱨᱚᱢ ᱪᱮᱛᱟᱱ ᱨᱮ ᱟᱞᱚᱢ ᱟᱴᱟᱠᱟ᱾ ᱡᱚᱠᱷᱚᱱ ᱵᱚᱸᱜᱟ ᱥᱟᱞᱟᱜ ᱮᱢ ᱛᱟᱯᱟᱢ ᱠᱷᱟᱱ ᱱᱟᱦᱟᱜ, ᱵᱚᱸᱜᱟ ᱫᱚ ᱟᱜ ᱫᱚ ᱵᱟᱭ ᱵᱟᱹᱲᱤᱡᱚᱜᱼᱟ, ᱵᱟᱹᱲᱤᱡᱚᱜ ᱠᱷᱟᱱ ᱟᱢᱟᱜ ᱜᱮ ᱵᱟᱹᱲᱤᱡᱚᱜᱼᱟ᱾ ᱛᱚ ᱮᱱᱠᱷᱟᱱ ᱵᱩᱡᱷᱟᱹᱣ ᱮᱱᱟ, ᱡᱟᱦᱟᱸ ᱞᱮᱠᱟ ᱫᱚ ᱛᱮᱦᱮᱧ ᱡᱟᱦᱟᱸ ᱥᱟᱛᱟᱢ ᱤᱫᱤ ᱠᱟᱛᱮ ᱵᱚᱱ ᱠᱟᱛᱷᱟᱜ ᱠᱟᱱ ᱛᱟᱦᱮᱸᱫ, ᱡᱟᱦᱟᱸ ᱞᱮᱠᱟ ᱫᱚ ᱥᱟᱢᱩᱭᱮᱞ ᱥᱚᱨᱮᱱ ᱡᱟᱦᱟᱸᱭ ᱚᱞᱪᱤᱠᱤ ᱵᱤᱨᱳᱫᱷ ᱮᱫ ᱛᱟᱦᱮᱸᱫ, ᱡᱟᱦᱟᱸ ᱞᱮᱠᱟ ᱫᱚ ᱵᱤᱨᱳᱫᱷ ᱥᱟᱶ ᱥᱟᱶᱛᱮ ᱵᱟᱹᱲᱤᱡ ᱵᱟᱹᱲᱤᱡ ᱠᱟᱛᱷᱟ ᱠᱚᱭ ᱞᱟᱹᱭ ᱠᱮᱫᱟ, ᱚᱱᱟ ᱥᱟᱶᱛᱮ ᱡᱟᱦᱟᱸ ᱞᱮᱠᱟ ᱟᱡᱟᱜ ᱜᱩᱥᱴᱤ ᱨᱮᱱᱟᱜ ᱠᱟᱛᱷᱟ ᱠᱚᱦᱚᱸᱭ ᱞᱟᱹᱭ ᱠᱮᱫᱟᱭ, ᱡᱮ ᱟᱡ ᱦᱚᱸᱭ ᱥᱚᱨᱮᱱ ᱠᱟᱱᱟᱭ, ᱥᱤᱝᱨᱟᱹᱭ ᱥᱚᱨᱮᱱ ᱦᱚᱸ ᱥᱚᱨᱮᱱ ᱠᱟᱱᱟᱭ, ᱢᱤᱫᱴᱟᱝ ᱜᱩᱥᱴᱤ ᱨᱮᱱ ᱠᱟᱱᱟ ᱠᱤᱱ᱾ ᱮᱱᱠᱷᱟᱱ ᱚᱱᱟ ᱠᱚ ᱤᱫᱤ ᱠᱟᱛᱮ ᱦᱚᱸ ᱠᱟᱛᱷᱟ ᱵᱚᱱ ᱟᱸᱡᱚᱢ ᱠᱮᱫᱟ᱾ ᱛᱮᱦᱮᱧ ᱟᱵᱚ ᱥᱟᱶᱛᱮ ᱡᱚᱯᱲᱟᱣ ᱨᱮᱠᱤᱱ ᱛᱟᱦᱮᱸ ᱠᱟᱱᱟ ᱡᱟᱦᱟᱸ ᱫᱚ ᱵᱷᱚᱵᱮᱱᱫᱨᱚ ᱜᱚᱢᱠᱮ, ᱚᱱᱟ ᱥᱟᱶᱛᱮ ᱱᱤᱞᱚᱢᱚᱱᱤ ᱜᱚᱢᱠᱮ ᱛᱟᱹᱠᱤᱱ᱾ ᱚᱠᱛᱚ ᱦᱚᱸ ᱟᱹᱰᱤ ᱠᱷᱟᱴᱚ ᱜᱮᱭᱟ᱾ ᱮᱱᱠᱷᱟᱱ ᱱᱚᱣᱟ ᱡᱟᱦᱟᱸ ᱟᱵᱚᱱᱟᱜ ᱛᱮᱦᱮᱧᱟᱜ ᱜᱟᱞᱚᱪ ᱟᱠᱷᱲᱟ ᱛᱟᱦᱮᱸ ᱠᱟᱱᱟ, ᱚᱱᱟ ᱫᱚ ᱱᱚᱰᱮ ᱜᱮᱵᱚᱱ ᱢᱩᱪᱟᱹᱫ ᱮᱜᱼᱟ᱾ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱦᱟᱸᱜ ᱥᱚᱫᱚᱨ ᱛᱟᱵᱚᱱ ᱯᱮ᱾ ᱟᱭᱢᱟ ᱥᱟᱨᱦᱟᱣ ᱜᱚᱢᱠᱮ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾